ᱤᱥᱥᱚᱨᱮ ᱥᱟᱨᱦᱟᱣ ᱠᱚᱢᱟ, ᱮᱱᱛᱮ ᱩᱱᱤᱭᱟᱜ ᱫᱟᱭᱟ ᱫᱩᱞᱟᱹᱲ ᱫᱚ ᱡᱟᱣᱜᱮ ᱟᱵᱚ ᱛᱩᱞᱩᱡ ᱛᱟᱦᱮᱱ ᱠᱟᱱᱟ᱾ ᱟᱨ ᱱᱚᱜᱼᱚᱭ ᱱᱤᱛᱚᱜ ᱟᱢ ᱟᱢᱟᱜ ᱢᱳᱵᱟᱭᱤᱞ ᱨᱮ ᱵᱟᱭᱵᱮᱞ ᱛᱩᱞᱩᱡ ᱢᱚᱛᱞᱚᱵ ᱨᱮᱭᱟᱜ ᱠᱟᱛᱷᱟ ᱠᱚᱢ ᱧᱮᱞ ᱞᱮᱫ ᱠᱟᱱ, ᱱᱚᱣᱟ ᱫᱚ ᱩᱱᱤᱭᱟᱜ ᱫᱟᱭᱟ ᱫᱩᱞᱟᱹᱲ ᱠᱟᱱᱟ᱾ ᱮᱱᱛᱮ ᱟᱢᱟᱜ ᱢᱳᱵᱟᱭᱤᱞ ᱨᱮ ᱟᱹᱰᱤ ᱠᱚᱢ ᱜᱮ ᱱᱚᱝᱠᱟᱱᱟᱜ ᱵᱷᱤᱰᱤᱭᱳ ᱫᱚᱢ ᱧᱟᱢᱟ᱾ ᱟᱫᱚ ᱱᱚᱣᱟ ᱫᱚ ᱤᱥᱥᱚᱨᱟᱜ ᱫᱟᱭᱟ ᱠᱟᱱᱟ ᱟᱢ ᱞᱟᱹᱜᱤᱫ᱾ ᱦᱮᱸ, ᱤᱧ ᱜᱮ ᱟᱯᱮ ᱨᱮᱱ ᱵᱚᱭᱦᱟ ᱯᱭᱟᱨᱮᱞᱟᱞ ᱢᱟᱨᱟᱱᱰᱤ, ᱱᱚᱣᱟ ᱟᱞᱯᱷᱟ ᱟᱨ ᱳᱢᱮᱜᱟ ᱥᱚᱢᱵᱟᱫ ᱪᱮᱱᱮᱞ ᱨᱮ ᱟᱯᱮ ᱡᱚᱛᱚ ᱠᱚ ᱤᱧᱟᱹᱜ ᱢᱚᱱ ᱚᱱᱛᱚᱨ ᱠᱷᱚᱱ ᱟᱹᱰᱤ ᱨᱟᱹᱥᱠᱟᱹ ᱥᱟᱞᱟᱜ ᱱᱚᱣᱟ ᱵᱷᱤᱰᱤᱭᱳ ᱨᱤᱧ ᱟᱛᱟᱝ ᱫᱟᱨᱟᱢᱮᱫ ᱯᱮ ᱠᱟᱱᱟ ᱡᱚᱛᱚ ᱠᱚ ᱡᱤᱥᱩ ᱢᱟᱨᱟᱝ᱾ ᱛᱮᱦᱮᱧᱟᱜ ᱵᱷᱤᱰᱤᱭᱳ ᱨᱮᱢ ᱧᱮᱞᱟ, ᱟᱢᱟᱜ ᱥᱴᱟᱭᱤᱞ ᱨᱮ, ᱟᱢᱟᱜ ᱡᱤᱵᱚᱱ ᱨᱮᱭᱟᱜ ᱥᱴᱟᱭᱤᱞ ᱨᱮ ᱛᱤᱱᱟᱹᱜ ᱯᱟᱣᱟᱨ ᱢᱮᱱᱟᱜᱼᱟ, ᱡᱮ ᱠᱤ ᱚᱱᱟ ᱚᱠᱟ ᱦᱟᱹᱵᱤᱡ ᱟᱢᱮ ᱤᱫᱤ ᱥᱮᱴᱮᱨᱮᱫ ᱢᱮ ᱠᱟᱱᱟ᱾ ᱱᱚᱣᱟ ᱯᱩᱥᱴᱟᱹᱣ ᱛᱮ ᱤᱥᱥᱚᱨᱟᱜ ᱠᱟᱛᱷᱟ ᱠᱷᱚᱡ ᱵᱚᱱ ᱵᱟᱰᱟᱭᱟ, ᱢᱮᱛᱟᱜ ᱢᱮ ᱵᱟᱭᱵᱮᱞ ᱠᱷᱚᱡ ᱵᱚᱱ ᱵᱟᱰᱟᱭ ᱡᱚᱝᱟ᱾ ᱚᱱᱟ ᱠᱷᱚᱡ ᱪᱮᱫ ᱮ ᱞᱟᱹᱭ ᱵᱚᱱ ᱠᱟᱱᱟ, ᱟᱵᱚᱣᱟᱜ ᱥᱴᱟᱭᱤᱞ ᱪᱮᱫ ᱞᱮᱠᱟ ᱦᱩᱭᱩᱜ ᱡᱟᱹᱨᱩᱲ ᱠᱟᱱᱟ᱾ ᱟᱫᱚ ᱱᱚᱣᱟ ᱵᱷᱤᱰᱤᱭᱳ ᱨᱮ ᱢᱟ ᱢᱩᱪᱟᱹᱫ ᱦᱟᱹᱵᱤᱡ ᱧᱮᱞ ᱢᱮ, ᱟᱞᱚᱢ ᱥᱠᱤᱯᱟ, ᱟᱞᱚᱢ ᱜᱟᱥᱟᱣ ᱞᱟᱦᱟᱭᱟ, ᱟᱨ ᱵᱟᱠᱷᱟᱡ ᱵᱟᱢ ᱵᱩᱡᱷᱟᱹᱣ ᱫᱟᱲᱮᱭᱟᱜᱼᱟ᱾ ᱟᱨ ᱱᱚᱣᱟ ᱪᱮᱱᱮᱞ ᱨᱮ ᱯᱟᱹᱦᱤᱞ ᱫᱚ ᱱᱚᱣᱟ ᱵᱷᱤᱰᱤᱭᱳ ᱟᱢᱮᱢ ᱧᱮᱞ ᱫᱟ, ᱛᱚᱵᱮ ᱞᱟᱹᱭ ᱠᱮᱭᱟ ᱢᱟ ᱥᱟᱵᱥᱠᱨᱟᱭᱤᱵ ᱢᱮ, ᱡᱮᱢᱚᱱ ᱡᱟᱣᱜᱮ ᱤᱥᱥᱚᱨᱟᱜ ᱠᱟᱛᱷᱟ ᱠᱚ ᱟᱢᱮᱢ ᱧᱟᱢ ᱟᱨ ᱤᱥᱥᱚᱨ ᱟᱢ ᱦᱚᱸᱢ ᱥᱟᱨᱦᱟᱣ ᱫᱟᱲᱮᱣᱟᱭ᱾ ᱟᱨ ᱱᱚᱣᱟ ᱟᱞᱯᱷᱟ ᱟᱨ ᱳᱢᱮᱜᱟ ᱥᱚᱢᱵᱟᱫ ᱴᱤᱢ ᱠᱷᱚᱡ ᱟᱯᱮ ᱞᱟᱹᱜᱤᱫ ᱡᱟᱣᱜᱮ ᱠᱚᱭ ᱡᱚᱝ ᱦᱩᱭᱩᱜ ᱠᱟᱱᱟ, ᱡᱮᱢᱚᱱ ᱤᱥᱥᱚᱨ ᱫᱚ ᱟᱯᱮ ᱜᱚᱲᱚ ᱟᱨᱮ ᱵᱷᱚᱨ ᱯᱮ ᱢᱟ᱾ ᱟᱫᱚ ᱵᱟᱝ ᱵᱤᱞᱚᱢ ᱠᱟᱛᱮ ᱫᱮᱞᱟ ᱵᱷᱤᱰᱤᱭᱳ ᱞᱟᱦᱟ ᱥᱮᱫ ᱧᱮᱞ ᱢᱮ᱾ ᱟᱫᱚ ᱱᱤᱭᱟᱹ ᱠᱚ ᱥᱚᱢᱚᱭ ᱨᱮ ᱧᱮᱞ ᱦᱩᱭ ᱞᱮᱱ ᱠᱷᱟᱡ, ᱡᱚᱛᱚ ᱵᱚᱭᱦᱟ ᱢᱤᱥᱨᱟ ᱠᱚᱨᱮ ᱟᱠᱚᱣᱟᱜ ᱢᱤᱫᱴᱮᱱ ᱥᱴᱟᱭᱤᱞ ᱢᱮᱱᱟᱜ ᱛᱟᱠᱚᱣᱟ᱾ ᱟᱫᱚ ᱱᱚᱣᱟ ᱥᱴᱟᱭᱤᱞ ᱫᱚ ᱪᱮᱫ ᱠᱟᱱᱟ? ᱩᱱᱤᱭᱟᱜ ᱡᱤᱵᱚᱱ ᱥᱮᱞᱤ, ᱢᱮᱛᱟᱜ ᱢᱮ ᱫᱤᱱᱟᱹᱢ ᱫᱤᱱ ᱠᱟᱹᱢᱤ ᱨᱮᱭᱟᱜ ᱚᱠᱟ ᱪᱚᱞᱚᱱ ᱠᱟᱱ ᱛᱟᱭ, ᱚᱠᱟ ᱫᱷᱟᱨᱟ ᱛᱮ ᱩᱱᱤᱭ ᱠᱟᱹᱢᱤᱭᱮᱫ ᱠᱟᱱ, ᱚᱱᱟᱜᱮ ᱥᱴᱟᱭᱤᱞ ᱵᱚᱱ ᱢᱮᱛᱟᱜ ᱠᱟᱱᱟ᱾ ᱚᱱᱮ ᱵᱟᱠᱚ ᱢᱮᱱᱟ, ᱟᱹᱰᱤ ᱥᱴᱟᱭᱤᱞ ᱮ ᱩᱫᱩᱜ ᱫᱟ ᱵᱚᱞᱮ᱾ ᱟᱫᱚ ᱚᱱᱠᱟᱜᱮ ᱡᱚᱛᱚ ᱵᱚᱭᱦᱟ ᱢᱤᱥᱨᱟ ᱠᱚᱣᱟᱜ ᱟᱠᱚᱣᱟᱜ ᱱᱤᱡᱮᱨ ᱢᱤᱫᱴᱮᱱ ᱥᱴᱟᱭᱤᱞ ᱢᱮᱱᱟᱜ ᱛᱟᱠᱚᱣᱟ᱾ ᱟᱫᱚ ᱱᱚᱣᱟ ᱥᱴᱟᱭᱤᱞ ᱚᱠᱚᱭ ᱚᱠᱟ ᱦᱟᱹᱵᱤᱡ ᱤᱫᱤ ᱥᱮᱴᱮᱨ ᱫᱟᱲᱮᱣᱟᱭ ᱠᱟᱱᱟ, ᱱᱚᱣᱟ ᱵᱟᱰᱟᱭ ᱟᱹᱰᱤ ᱡᱟᱹᱨᱩᱲ ᱜᱮᱭᱟ᱾ ᱡᱮᱢᱚᱱ ᱟᱫᱚ ᱵᱚᱱ ᱧᱮᱞ ᱠᱮᱠᱚᱣᱟ, ᱟᱵᱚ ᱟᱛᱳ ᱚᱲᱟᱜ, ᱟᱛᱳ ᱥᱚᱢᱟᱡᱽ ᱟᱰᱮ ᱯᱟᱥᱮ ᱨᱮ ᱟᱯᱟᱱ ᱟᱹᱯᱤᱱ ᱥᱴᱟᱭᱤᱞ ᱢᱮᱱᱟᱜ ᱛᱟᱠᱚᱣᱟ᱾ ᱡᱟᱦᱟᱸᱭ ᱫᱚ ᱥᱮᱛᱟᱜ ᱨᱮ ᱢᱚᱴᱟ ᱪᱟᱠᱷᱟ ᱢᱚᱴᱚᱨ ᱥᱟᱭᱠᱮᱞ ᱨᱮᱭ ᱫᱮᱡᱚᱜ ᱠᱟᱱᱟ, 5 ᱞᱟᱠᱷ ᱴᱟᱠᱟ ᱨᱮᱭᱟᱜ ᱢᱚᱴᱚᱨ ᱥᱟᱭᱠᱮᱞ ᱨᱮᱭ ᱫᱮᱡᱚᱜ ᱠᱟᱱᱟ ᱟᱨ ᱨᱳᱡᱽ ᱮ ᱪᱟᱞᱟᱣ ᱦᱤᱡᱩᱜ ᱠᱟᱱᱟ, ᱚᱱᱟ ᱢᱤᱫᱴᱮᱱ ᱟᱭᱟᱜ ᱥᱴᱟᱭᱤᱞ ᱠᱟᱱ ᱛᱟᱭᱟ᱾ ᱮᱠᱫᱚᱢ ᱢᱤᱫᱴᱮᱱ ᱫᱚ ᱢᱚᱡᱽ ᱠᱤᱪᱨᱤᱡ ᱮ ᱦᱚᱨᱚᱜ ᱠᱮᱫᱟ ᱟᱨ ᱯᱷᱳᱨ ᱦᱩᱭᱞᱟᱨ, ᱯᱩᱱ ᱪᱟᱠᱷᱟ ᱜᱟᱹᱰᱤ ᱨᱮ ᱫᱮᱡᱚᱜᱼᱟ᱾ ᱟᱨ ᱚᱠᱟᱭ ᱪᱟᱞᱟᱜᱼᱟ? ᱜᱟᱛᱮ ᱠᱚ ᱥᱟᱶᱮ ᱪᱟᱞᱟᱜᱼᱟ ᱵᱤᱭᱟᱨ ᱵᱟᱨ ᱛᱮ, ᱦᱟᱺᱰᱤ ᱵᱷᱟᱹᱴᱤ ᱛᱮ᱾ ᱚᱸᱰᱮ ᱦᱟᱺᱰᱤ ᱠᱚ ᱧᱩᱭᱟ, ᱚᱸᱰᱮ ᱥᱤᱜᱨᱮᱴ ᱠᱚ ᱧᱩᱭᱟ, ᱚᱸᱰᱮ ᱠᱚ ᱨᱟᱹᱥᱠᱟᱹ ᱢᱟᱡᱟ ᱡᱚᱝᱟ᱾ ᱚᱱᱟ ᱢᱤᱫᱴᱮᱡ ᱩᱱᱤᱭᱟᱜ ᱡᱤᱵᱚᱱ ᱨᱮᱭᱟᱜ ᱥᱴᱟᱭᱤᱞ ᱠᱟᱱ ᱛᱟᱭᱟ᱾ ᱟᱨ ᱡᱟᱦᱟᱸᱭ ᱫᱚ ᱢᱤᱫ ᱫᱟᱬᱟᱱᱮ ᱛᱟᱦᱮᱱᱟ, ᱦᱟᱱᱛᱮ ᱱᱟᱛᱮᱭ ᱫᱟᱬᱟᱱᱟ ᱟᱨ ᱜᱟᱛᱮ ᱠᱚ ᱥᱟᱶᱮ ᱢᱟᱡᱟ ᱢᱟᱥᱛᱤ ᱡᱚᱝᱟ, ᱟᱨ ᱮᱴᱟᱜ ᱦᱚᱲ ᱠᱚ ᱛᱩᱞᱩᱡ ᱫᱚ ᱢᱚᱛᱞᱚᱵ ᱩᱱᱤᱭᱟᱜ ᱫᱚ ᱵᱟᱝ ᱛᱟᱦᱮᱱ ᱛᱟᱭᱟ᱾ ᱢᱤᱫᱴᱮᱱ ᱡᱟᱦᱟᱱᱟᱜ ᱢᱚᱡᱽ ᱠᱟᱹᱢᱤ ᱥᱮᱫ ᱫᱚ ᱵᱟᱭ ᱫᱷᱮᱭᱟᱱᱟ᱾ ᱚᱱᱟ ᱫᱚ ᱩᱱᱤᱭᱟᱜ ᱡᱤᱵᱚᱱ ᱨᱮᱭᱟᱜ ᱢᱤᱫᱴᱮᱱ ᱥᱮᱞᱤ ᱠᱟᱱᱟ, ᱢᱤᱫᱴᱮᱱ ᱥᱴᱟᱭᱤᱞ ᱠᱟᱱ ᱛᱟᱭᱟ᱾ ᱟᱨ ᱡᱟᱦᱟᱸᱭ ᱫᱚ ᱢᱚᱴᱚᱨ ᱥᱟᱭᱠᱮᱞ ᱨᱮ ᱫᱮᱡᱚᱜᱼᱟ, ᱡᱩᱣᱟᱹᱱ ᱠᱚᱲᱟ ᱠᱟᱱ ᱠᱷᱟᱡ ᱢᱚᱴᱚᱨ ᱥᱟᱭᱠᱮᱞ ᱨᱮᱭ ᱫᱮᱡᱚᱜᱼᱟ, ᱨᱳᱡᱽ ᱢᱚᱴᱚᱨ ᱥᱟᱭᱠᱮᱞ ᱮ ᱩᱰᱩᱝ ᱛᱟᱭᱟ, ᱛᱟᱭᱱᱚᱢ ᱨᱮ ᱢᱤᱫᱴᱮᱱ ᱡᱩᱣᱟᱹᱱ ᱠᱩᱲᱤ ᱜᱤᱫᱽᱨᱟᱹᱭ ᱫᱮᱡᱮᱭᱟ ᱟᱨ ᱠᱤᱱ ᱚᱴᱟᱝ ᱵᱟᱲᱟᱭᱟ᱾ ᱚᱱᱠᱟ ᱛᱮᱦᱮᱧ ᱥᱚᱦᱚᱨ ᱵᱟᱡᱟᱨ ᱠᱚᱨᱮ ᱦᱚᱸᱢ ᱧᱮᱞ ᱞᱮᱠᱷᱟᱡ ᱟᱹᱰᱤ ᱟᱭᱢᱟ ᱱᱚᱝᱠᱟᱱ ᱠᱚ ᱮᱢ ᱧᱮᱞ ᱧᱟᱢ ᱠᱚᱣᱟ᱾ ᱟᱛᱳ ᱚᱲᱟᱜ ᱠᱚᱨᱮ ᱦᱚᱸ ᱱᱚᱝᱠᱟᱱ ᱠᱚ ᱮᱢ ᱧᱮᱞ ᱞᱮᱠᱚ ᱠᱷᱟᱡ, ᱦᱟᱹᱴᱤᱭᱟᱹ ᱪᱷᱟᱛᱟ ᱯᱟᱛᱟ ᱢᱮᱞᱟ ᱠᱚᱨᱮ ᱟᱭᱢᱟᱢ ᱧᱮᱞ ᱞᱮᱠᱚ ᱠᱷᱟᱡ ᱢᱮᱞᱟ ᱛᱮᱠᱚ ᱪᱟᱞᱟᱜᱼᱟ᱾ ᱥᱟᱯᱲᱟ ᱥᱟᱯᱲᱤᱜ ᱟᱭ, ᱢᱮᱞᱟ ᱛᱮᱭ ᱪᱟᱞᱟᱣᱱᱟ᱾ ᱠᱚᱲᱟ ᱠᱩᱲᱤ ᱢᱮᱞᱟ ᱛᱮᱠᱚ ᱪᱟᱞᱟᱜ ᱠᱟᱱ᱾ ᱚᱱᱟ ᱟᱠᱚᱣᱟᱜ ᱡᱤᱵᱚᱱ ᱥᱮᱞᱤ, ᱚᱱᱟ ᱟᱠᱚᱣᱟᱜ ᱢᱤᱫᱴᱮᱱ ᱥᱴᱟᱭᱤᱞ ᱠᱟᱱ ᱛᱟᱠᱚᱣᱟ᱾ ᱟᱫᱚ ᱱᱚᱣᱟ ᱥᱴᱟᱭᱤᱞ ᱚᱠᱟ ᱦᱟᱹᱵᱤᱡ ᱤᱫᱤ ᱠᱟᱱᱟ, ᱱᱚᱣᱟ ᱦᱚᱸ ᱵᱟᱰᱟᱭ ᱟᱹᱰᱤ ᱡᱟᱹᱨᱩᱲ ᱠᱟᱱᱟ᱾ ᱪᱮᱫ ᱟᱢᱮᱢ ᱦᱩᱫᱤᱥ ᱠᱟᱜᱼᱟ? ᱟᱢᱟᱜ ᱦᱩᱫᱤᱥ, ᱟᱢᱮᱢ ᱦᱩᱫᱤᱥ ᱞᱮᱜᱟᱣ ᱠᱟᱜᱼᱟ? ᱱᱚᱣᱟ ᱡᱤᱵᱚᱱ ᱨᱮᱭᱟᱜ ᱥᱴᱟᱭᱤᱞ ᱟᱢ ᱚᱠᱟ ᱦᱟᱹᱵᱤᱡ ᱤᱫᱤ ᱥᱮᱴᱮᱨ ᱢᱮᱭᱟ? ᱵᱟᱭᱵᱮᱞ ᱨᱮ ᱢᱤᱫ ᱦᱚᱲᱮ ᱧᱟᱢᱚᱜᱚᱜ ᱠᱟᱱᱟ᱾ ᱩᱱᱤ ᱫᱚ ᱟᱹᱰᱤ ᱠᱤᱥᱟᱹᱬ ᱦᱚᱲᱮ ᱛᱟᱦᱮᱸ ᱠᱟᱱᱟ᱾ ᱟᱨ ᱩᱱᱤ ᱚᱲᱟᱜ ᱨᱮᱜᱮ ᱢᱤᱫᱴᱮᱱ ᱜᱷᱟᱣ ᱴᱷᱩᱵᱟᱹ ᱟᱨ ᱢᱟᱹᱭᱞᱟᱹ ᱛᱮ ᱯᱮᱨᱮᱡ ᱠᱟᱱ ᱟᱨ ᱟᱹᱰᱤ ᱠᱤᱥᱴᱟ ᱦᱚᱲ ᱟᱨ ᱜᱚᱴᱟ ᱦᱚᱲᱢᱚᱭ ᱜᱷᱟᱣ ᱠᱟᱱ ᱛᱟᱦᱮᱸᱱᱟ᱾ ᱞᱟᱥᱟᱨ ᱧᱩᱛᱩᱢᱟᱱ ᱢᱤᱫᱴᱮᱱ ᱦᱚᱲᱮ ᱛᱟᱦᱮᱸ ᱠᱟᱱᱟ᱾ ᱟᱫᱚ ᱩᱱᱤ ᱠᱤᱥᱟᱹᱬ ᱦᱚᱲ ᱫᱚ ᱨᱳᱡᱽ ᱢᱚᱡᱽ ᱛᱷᱟᱹᱨᱤ ᱨᱮᱠᱚ ᱮᱢᱟᱣᱟᱭᱟ ᱟᱨᱮ ᱡᱚᱢᱟ, ᱢᱚᱡᱽ ᱢᱚᱡᱟᱜ ᱮ ᱡᱚᱢᱟ, ᱢᱚᱡᱽ ᱠᱤᱪᱨᱤᱡ ᱮ ᱦᱚᱨᱚᱜᱟ᱾ ᱟᱨ ᱩᱱᱤ ᱚᱲᱟᱜ ᱨᱮ ᱟᱭᱢᱟ ᱱᱚᱠᱚᱨ ᱪᱟᱠᱚᱨ ᱠᱚ ᱛᱟᱦᱮᱸ ᱠᱟᱱᱟ᱾ ᱟᱫᱚ ᱚᱱᱟ ᱵᱟᱭᱵᱮᱞ ᱨᱮ ᱯᱩᱨᱟᱹ ᱚᱱᱟ ᱵᱤᱥᱛᱟᱨ ᱫᱚ ᱢᱤᱫ ᱟᱜ ᱫᱚ ᱩᱱᱤᱭᱟᱜ ᱡᱚᱢ ᱧᱩ, ᱩᱱᱤᱭᱟᱜ ᱠᱤᱪᱨᱤᱡ ᱵᱟᱵᱚᱫ ᱫᱚ ᱵᱟᱝ ᱚᱞ ᱠᱟᱱᱟ, ᱢᱮᱱᱠᱷᱟᱱ ᱩᱱᱤᱭᱟᱜ ᱜᱷᱚᱴᱚᱱᱟ ᱚᱞ ᱠᱟᱱᱟ ᱚᱱᱟ᱾ ᱟᱨ ᱵᱚᱱ ᱟᱸᱡᱚᱢ ᱠᱟᱜ ᱜᱮᱭᱟ ᱞᱟᱥᱟᱨᱟᱜ ᱡᱤᱭᱚᱱ᱾ ᱩᱱᱤ ᱫᱚᱭ ᱜᱷᱟᱣ ᱠᱟᱱ ᱛᱟᱦᱮᱸᱱᱟ ᱜᱚᱴᱟ, ᱟᱨ ᱩᱱᱤ ᱠᱤᱥᱟᱹᱬ ᱦᱚᱲ ᱴᱷᱮᱡ ᱛᱟᱦᱮᱱ ᱠᱟᱱ ᱛᱟᱦᱮᱸᱱᱟ᱾ ᱟᱫᱚ ᱩᱱᱤ ᱠᱤᱥᱟᱹᱬ ᱦᱚᱲ ᱫᱚ ᱮᱠᱫᱚᱢ ᱢᱚᱡᱽ ᱛᱷᱟᱹᱨᱤ ᱨᱮᱠᱚ ᱟᱹᱜᱩᱣᱟᱭᱟ, ᱢᱚᱡᱽ ᱢᱚᱡᱟᱜ ᱡᱚᱢ ᱠᱚ ᱟᱹᱜᱩᱣᱟᱭᱟ, ᱟᱨ ᱟᱭᱢᱟ ᱩᱛᱟᱹᱨ ᱠᱟᱹᱢᱤᱭᱟᱹ ᱠᱚ ᱩᱱᱤ ᱚᱲᱟᱜ ᱨᱮ᱾ ᱩᱱ ᱥᱚᱢᱚᱭ ᱫᱚ ᱯᱟᱝᱠᱷᱟ ᱵᱟᱝ ᱛᱟᱦᱮᱸ ᱠᱟᱱᱛᱮ ᱤᱣᱤᱨ ᱠᱚᱠᱚ ᱛᱟᱦᱮᱸ ᱠᱟᱱᱟ, ᱤᱣᱤᱨ ᱫᱤ ᱠᱟᱱ ᱛᱟᱦᱮᱸ ᱠᱚ᱾ ᱢᱚᱡᱽ ᱢᱟᱹᱪᱤ ᱨᱮᱭ ᱫᱩᱲᱩᱵᱼᱟ, ᱢᱚᱡᱽ ᱴᱮᱵᱩᱞ ᱨᱮᱭ ᱡᱚᱢᱟ᱾ ᱩᱱᱤᱭᱟᱜ ᱡᱤᱵᱚᱱ ᱨᱮᱭᱟᱜ ᱥᱴᱟᱭᱤᱞ ᱠᱟᱱᱟ ᱚᱱᱟ ᱫᱚ᱾ ᱩᱱᱤᱭᱟᱜ ᱡᱤᱵᱚᱱ ᱨᱮᱭᱟᱜ ᱯᱨᱚᱛᱮᱠ ᱫᱤᱱ ᱨᱮᱭᱟᱜ, ᱫᱤᱱᱟᱹᱢ ᱫᱤᱱ ᱨᱮᱭᱟᱜ ᱥᱴᱟᱭᱤᱞ ᱛᱟᱦᱮᱸ ᱠᱟᱱ ᱛᱟᱭᱟ ᱚᱱᱟ ᱫᱚ᱾ ᱢᱚᱡᱽ ᱛᱷᱟᱹᱨᱤ ᱨᱮ ᱡᱚᱢ, ᱢᱚᱡᱽ ᱢᱚᱡᱽ ᱡᱚᱢ, ᱢᱮᱱᱠᱷᱟᱡ ᱫᱟᱭᱟ ᱫᱚ ᱵᱟᱝ ᱛᱟᱦᱮᱸ ᱠᱟᱱᱟ᱾ ᱩᱱᱤ ᱫᱚ ᱚᱱᱠᱟ ᱜᱮ ᱢᱚᱡᱽ ᱠᱤᱪᱨᱤᱡ ᱦᱚᱨᱚᱜᱟ, ᱮᱠᱫᱚᱢ ᱥᱟᱯᱷᱟ ᱥᱩᱛᱨᱟ ᱚᱲᱟᱜ ᱨᱮ ᱛᱟᱦᱮᱱᱟ, ᱟᱨ ᱦᱚᱲ ᱠᱚᱫᱚ ᱩᱱᱤ ᱫᱚ ᱵᱟᱭ ᱮᱢᱟᱣ ᱠᱚᱣᱟ᱾ ᱟᱫᱚ ᱞᱟᱥᱟᱨ ᱧᱩᱛᱩᱢᱟᱱ ᱦᱚᱲ ᱚᱸᱰᱮ ᱜᱮᱭ ᱛᱟᱦᱮᱸ ᱠᱟᱱᱟ ᱟᱨ ᱮ ᱜᱷᱟᱣ ᱠᱟᱱ ᱛᱟᱦᱮᱸᱱᱟ ᱜᱚᱴᱟ ᱦᱚᱲᱢᱚ᱾ ᱟᱫᱚ ᱠᱤᱥᱟᱹᱬ ᱦᱚᱲ ᱦᱚᱸ ᱢᱤᱫ ᱫᱤᱱᱮ ᱦᱟᱲᱟᱢᱮᱱ ᱛᱮ ᱩᱱᱤ ᱫᱚ ᱚᱱᱠᱟ ᱚᱱᱠᱟ ᱛᱮᱜᱮ ᱢᱤᱫ ᱫᱤᱱᱮ ᱜᱚᱡ ᱮᱱᱟ, ᱟᱨ ᱩᱱᱤ ᱨᱮᱸᱜᱮᱡ ᱦᱚᱲ ᱦᱚᱸᱭ ᱜᱚᱡ ᱮᱱᱟ᱾ ᱢᱮᱱᱠᱷᱟᱱ ᱱᱚᱣᱟ ᱵᱟᱭᱵᱮᱞ ᱨᱮ ᱚᱱᱟ ᱯᱟᱴ ᱨᱮᱵᱚᱱ ᱧᱮᱞ ᱞᱮᱠᱷᱟᱡ, ᱩᱱᱤ ᱠᱤᱥᱟᱹᱬ ᱦᱚᱲ ᱫᱚ ᱚᱠᱚᱭ ᱫᱷᱟᱹᱨᱛᱤ ᱨᱮ ᱚᱱᱟ ᱥᱴᱟᱭᱤᱞ ᱢᱤᱫᱴᱮᱱ ᱛᱟᱦᱮᱸ ᱠᱟᱱ ᱛᱟᱭ, ᱢᱚᱡᱽ ᱛᱷᱟᱹᱨᱤ ᱨᱮ ᱡᱚᱢ, ᱢᱚᱡᱽ ᱜᱮ ᱠᱤᱪᱨᱤᱡ ᱠᱚ ᱦᱚᱨᱚᱜ, ᱟᱨ ᱩᱱᱤ ᱥᱩᱨ ᱨᱮ ᱚᱠᱚᱭ ᱞᱟᱡᱟᱨ ᱨᱮ ᱛᱟᱦᱮᱸ ᱠᱟᱱ, ᱩᱱᱤ ᱫᱚ ᱢᱤᱫ ᱫᱤᱱ ᱩᱱᱤ ᱨᱮᱸᱜᱮᱡ ᱦᱚᱲ ᱫᱚ ᱵᱟᱭ ᱫᱟᱭᱟ ᱟᱫᱮᱭᱟ, ᱢᱤᱫ ᱫᱚᱢ ᱦᱚᱸ ᱵᱟᱭ ᱫᱟᱭᱟ ᱟᱫᱮᱭᱟ ᱡᱮ ᱠᱤ ᱤᱧᱟᱹᱜ ᱵᱟᱠᱷᱨᱟ ᱠᱷᱚᱡ ᱱᱚᱜᱼᱚᱭ ᱢᱚᱡᱟᱜ ᱡᱚᱢᱤᱧ ᱮᱢᱟᱢ ᱠᱟᱱᱟ, ᱡᱚᱢ ᱞᱮᱜᱟᱭ ᱢᱮ ᱛᱮᱦᱮᱧ ᱫᱚ, ᱟᱪᱪᱷᱟ, ᱚᱱᱟ ᱵᱟᱭ ᱮᱢᱟᱣᱟᱫᱮ ᱛᱟᱦᱮᱸᱱᱟ᱾ ᱩᱱᱤ ᱫᱚ ᱟᱡ ᱮ ᱡᱚᱢᱟ, ᱥᱚᱢᱚᱭ ᱨᱮᱭ ᱡᱚᱢᱟ, ᱥᱮᱛᱟᱜ 8 ᱵᱟᱡᱮᱭ ᱱᱟᱥᱛᱟᱭᱟ, ᱛᱤᱠᱤᱱ ᱦᱚᱸ 12 ᱵᱟᱡᱮᱭ ᱡᱚᱢᱟ, ᱟᱹᱭᱩᱵ ᱦᱚᱸ ᱥᱚᱢᱚᱭ ᱨᱮᱭ ᱡᱚᱢᱟ᱾ ᱚᱱᱠᱟ ᱜᱮ ᱟᱭᱟᱜ ᱡᱤᱵᱚᱱ ᱨᱮᱭᱟᱜ ᱢᱤᱫᱴᱮᱱ ᱥᱴᱟᱭᱤᱞ ᱛᱟᱦᱮᱸ ᱠᱟᱱ ᱛᱟᱭᱟ᱾ ᱛᱚᱵᱮ ᱜᱚᱡ ᱠᱟᱛᱮ ᱱᱩᱭ ᱠᱤᱥᱟᱹᱬ ᱦᱚᱲ ᱫᱚ ᱚᱱᱟ ᱯᱟᱴ ᱨᱮ ᱧᱟᱢᱚᱜᱚᱜ ᱠᱟᱱᱟ, ᱩᱱᱤ ᱫᱚ ᱱᱚᱨᱚᱠ ᱛᱮᱭ ᱪᱟᱞᱟᱜ ᱠᱟᱱᱟ᱾ ᱟᱨ ᱚᱸᱰᱮ ᱠᱷᱚᱡ ᱮ ᱠᱚᱭᱚᱜ ᱫᱟ, ᱩᱱᱤ ᱟᱭᱟᱜ ᱚᱲᱟᱜ ᱨᱮ ᱩᱱᱤ ᱨᱮᱸᱜᱮᱡ ᱦᱚᱲᱮ ᱛᱟᱦᱮᱸ ᱠᱟᱱ, ᱦᱤᱨᱤᱡ ᱯᱟᱹᱥᱤᱨᱮ ᱡᱚᱢᱮᱫ ᱠᱟᱱ ᱛᱟᱦᱮᱸᱫ, ᱩᱱᱤ ᱦᱚᱲ ᱫᱚ ᱪᱚᱴ ᱨᱮ ᱧᱮᱞᱮ ᱠᱟᱱᱟ, ᱵᱟᱵᱟ ᱟᱵᱨᱟᱦᱟᱢᱟᱜ ᱦᱚᱵᱚᱨ ᱨᱮ ᱢᱮᱱᱟᱭᱟ ᱟᱨ ᱟᱹᱰᱤ ᱢᱚᱡᱽ ᱡᱟᱭᱜᱟ ᱨᱮ ᱢᱮᱱᱟᱭᱟ, ᱟᱹᱰᱤ ᱢᱚᱡᱽ ᱴᱷᱟᱹᱭ ᱨᱮ ᱩᱱᱤ ᱫᱚᱠᱚ ᱫᱚᱦᱚ ᱠᱟᱫᱮᱭᱟ, ᱟᱵᱨᱟᱦᱟᱢᱟᱜ ᱦᱚᱵᱚᱨ ᱨᱮ ᱢᱮᱱᱟᱭᱟ᱾ ᱟᱨ ᱱᱩᱭ ᱠᱤᱥᱟᱹᱬ ᱦᱚᱲ ᱫᱚ ᱚᱠᱟᱭ ᱪᱟᱞᱟᱣ ᱠᱟᱱᱟ? ᱟᱹᱰᱤ ᱢᱩᱥᱠᱤᱞᱮ ᱟᱹᱭᱠᱟᱹᱣ ᱫᱟ, ᱥᱮᱸᱜᱮᱞ ᱨᱮᱭᱟᱜ ᱟᱸᱪ ᱮ ᱧᱟᱢ ᱫᱟ, ᱟᱨ ᱮᱠᱫᱚᱢ ᱦᱚᱲᱢᱚ ᱨᱮ ᱴᱷᱤᱠ ᱵᱟᱭ ᱟᱹᱭᱠᱟᱹᱣ ᱫᱟ, ᱡᱟᱞ ᱡᱟᱞᱟᱜ ᱠᱟᱱ ᱛᱟᱭᱟ ᱚᱸᱰᱮ ᱦᱚᱲᱢᱚ᱾ ᱛᱚᱵᱮ ᱱᱚᱰᱮ ᱧᱮᱞ ᱦᱩᱭ ᱞᱮᱱᱠᱷᱟᱡ, ᱱᱩᱭ ᱠᱤᱥᱟᱹᱬ ᱦᱚᱲᱟᱜ ᱥᱴᱟᱭᱤᱞ ᱫᱚ ᱢᱩᱪᱟᱹᱫ ᱦᱟᱹᱵᱤᱡ ᱫᱚ ᱵᱟᱭ ᱜᱚᱲᱚ ᱟᱫᱮᱭᱟ᱾ ᱟᱨ ᱩᱱᱤ ᱨᱮᱸᱜᱮᱡ ᱦᱚᱲ ᱚᱠᱚᱭ ᱛᱟᱦᱮᱸ ᱠᱟᱱ, ᱩᱱᱤ ᱫᱚ ᱢᱤᱫᱴᱮᱱ ᱟᱭᱟᱜ ᱡᱤᱵᱚᱱ ᱨᱮ ᱟᱥ ᱛᱟᱦᱮᱸ ᱠᱟᱱ ᱛᱟᱭᱟ, ᱢᱤᱫ ᱫᱤᱱᱤᱧ ᱜᱚᱡ ᱞᱮᱱᱠᱷᱟᱡ ᱥᱮᱨᱢᱟ ᱨᱟᱡᱽ ᱛᱮᱧ ᱪᱟᱞᱟᱜᱼᱟ᱾ ᱢᱚᱱᱮ ᱢᱚᱱᱮ ᱛᱮ ᱤᱥᱥᱚᱨᱮ ᱥᱟᱨᱦᱟᱣ ᱫᱮ ᱠᱟᱱ ᱛᱟᱦᱮᱸᱫ ᱜᱮᱭᱟ᱾ ᱚᱱᱟ ᱡᱤᱵᱚᱱ ᱨᱮᱭᱟᱜ ᱩᱱᱤᱭᱟᱜ ᱥᱴᱟᱭᱤᱞ ᱛᱟᱦᱮᱸ ᱠᱟᱱᱟ ᱢᱤᱫᱴᱮᱱ, ᱢᱚᱱ ᱢᱚᱱ ᱛᱮ ᱤᱥᱥᱚᱨᱮ ᱥᱟᱨᱦᱟᱣ ᱫᱮ ᱠᱟᱱ ᱛᱟᱦᱮᱸᱱᱟ᱾ ᱢᱮᱱᱠᱷᱟᱱ ᱱᱩᱭ ᱠᱤᱥᱟᱹᱬ ᱦᱚᱲᱮ ᱜᱚᱡᱚᱜ ᱠᱟᱱᱟ ᱟᱨ ᱱᱩᱭ ᱫᱚ ᱱᱚᱨᱚᱠ ᱛᱮᱭ ᱪᱟᱞᱟᱜ ᱠᱟᱱᱟ, ᱥᱮᱸᱜᱮᱞ ᱨᱮᱭᱟᱜ ᱟᱸᱪ ᱛᱮᱭ ᱪᱟᱞᱟᱜ ᱠᱟᱱᱟ, ᱥᱮᱸᱜᱮᱞ ᱨᱮᱭᱟᱜ ᱡᱟᱞ ᱡᱟᱞᱟᱣ ᱨᱮ ᱢᱮᱱᱟᱭᱟ᱾ ᱛᱚᱵᱮ ᱧᱮᱞ ᱦᱩᱭ ᱞᱮᱱᱠᱷᱟᱡ ᱩᱱᱤ ᱟᱭᱟᱜ ᱚᱱᱟ ᱥᱴᱟᱭᱤᱞ ᱫᱚ ᱵᱟᱭ ᱜᱚᱲᱚ ᱫᱟᱲᱮᱭᱟᱫᱮᱭᱟ᱾ ᱢᱤᱫᱴᱮᱡ ᱦᱚᱲ ᱚᱱᱠᱟ ᱜᱮ ᱧᱮᱞ ᱠᱮᱫᱮᱭᱟ, ᱨᱳᱡᱽ ᱦᱤᱞᱳᱜ ᱩᱱᱤ ᱫᱚ ᱚᱱᱟ ᱢᱚᱴᱟ ᱪᱟᱠᱟ ᱢᱚᱴᱚᱨ ᱥᱟᱭᱠᱮᱞ ᱚᱱᱟᱨᱮ ᱫᱮᱡᱚᱜᱼᱟ, ᱦᱤᱡᱩᱜᱼᱟᱭ, ᱪᱟᱞᱟᱜᱼᱟᱭ, ᱦᱤᱡᱩᱜᱼᱟᱭ, ᱪᱟᱞᱟᱜᱼᱟᱭ, ᱟᱨ ᱚᱱᱠᱟ ᱜᱮ ᱯᱷᱟᱨ ᱯᱷᱩᱨ ᱮ ᱚᱴᱟᱝ ᱵᱟᱲᱟᱭᱟ᱾ ᱟᱨ ᱟᱭᱟᱜ ᱢᱚᱡᱽ ᱢᱚᱥᱛᱤ ᱞᱮᱠᱟ ᱩᱱᱤ ᱫᱚᱭ ᱠᱟᱹᱢᱤᱭᱮᱫ ᱠᱟᱱ ᱛᱟᱦᱮᱸᱱᱟ᱾ ᱢᱤᱫ ᱫᱤᱱ ᱚᱱᱠᱟ ᱜᱮ ᱩᱱᱤ ᱠᱚᱲᱟ ᱚᱱᱟ ᱵᱤᱡᱽᱞᱤ ᱨᱮᱭᱟᱜ ᱯᱳᱞ ᱨᱮ ᱱᱚᱝᱠᱟᱭ ᱛᱟᱹᱠᱤᱡ ᱮᱱᱟ, ᱚᱸᱰᱮ ᱟᱹᱰᱤ ᱥᱟᱺᱜᱤᱧ 10-15 ᱯᱷᱤᱴ ᱯᱷᱟᱨᱟᱠ ᱨᱮ ᱵᱷᱤᱸᱫᱟᱹᱲ ᱮᱱᱟ᱾ ᱟᱨ ᱚᱸᱰᱮ ᱜᱮ ᱵᱷᱤᱸᱫᱟᱹᱲ ᱠᱟᱛᱮ ᱢᱚᱪᱟ ᱠᱷᱚᱡ ᱛᱷᱚᱲᱟ ᱢᱟᱭᱟᱝ, ᱫᱟᱹᱲ ᱤᱫᱤ ᱜᱚᱫ ᱠᱮᱫᱟ ᱠᱚ ᱦᱚᱲ ᱠᱚ, ᱟᱨ ᱞᱮ ᱧᱮᱞ ᱠᱮᱫᱮᱭᱟ ᱢᱟᱭᱟᱝ ᱩᱰᱩᱝ ᱮᱱᱟ᱾ ᱟᱨ ᱚᱸᱰᱮ ᱜᱮ 2-3 ᱢᱤᱱᱤᱴ ᱵᱟᱫ ᱩᱱᱤ ᱫᱚ ᱚᱸᱰᱮ ᱜᱮ ᱡᱤᱣᱤ ᱩᱰᱩᱝ ᱮᱱ ᱛᱟᱭᱟ ᱟᱨᱮ ᱜᱚᱡ ᱮᱱᱟ᱾ ᱟᱫᱚ ᱛᱚᱵᱮ ᱱᱚᱰᱮ ᱧᱮᱞ ᱦᱩᱭ ᱞᱮᱱᱠᱷᱟᱡ, ᱱᱚᱣᱟ ᱟᱭᱟᱜ ᱡᱤᱵᱚᱱ ᱨᱮᱭᱟᱜ ᱚᱠᱟ ᱥᱮᱞᱤ, ᱡᱤᱵᱚᱱ ᱨᱮᱭᱟᱜ ᱚᱠᱟ ᱟᱫᱚᱛ ᱛᱟᱦᱮᱸ ᱠᱟᱱ ᱛᱟᱭ, ᱚᱱᱟ ᱥᱴᱟᱭᱤᱞ ᱫᱚ ᱵᱟᱭ ᱜᱚᱲᱚ ᱟᱫᱮᱭᱟ᱾ ᱚᱸᱰᱮ ᱯᱳᱞ ᱠᱷᱩᱱᱴᱤ ᱨᱮᱭ ᱛᱟᱣᱟᱜ ᱮᱱᱟ ᱟᱨ ᱛᱟᱣᱟᱜ ᱜᱚᱡ ᱩᱛᱟᱹᱨ ᱮᱱᱟᱭ᱾ ᱟᱨ ᱩᱱᱤ ᱠᱤᱥᱟᱹᱬ ᱦᱚᱲ ᱦᱚᱸ ᱱᱚᱣᱟ ᱫᱷᱟᱹᱨᱛᱤᱭ ᱵᱟᱹᱜᱤᱭᱮᱫᱟ, ᱚᱱᱟ ᱫᱷᱟᱹᱨᱛᱤ ᱨᱮᱭᱟᱜ ᱚᱱᱟ ᱥᱴᱟᱭᱤᱞ ᱢᱩᱪᱟᱹᱫ ᱦᱟᱹᱵᱤᱡ ᱵᱟᱭ ᱜᱚᱲᱚ ᱟᱫᱮᱭᱟ᱾ ᱚᱠᱚᱨ ᱡᱤᱵᱚᱱ ᱫᱚᱠᱤᱱ ᱧᱟᱢ ᱞᱮᱫᱟ? ᱩᱱᱤ ᱦᱚᱸ ᱵᱤᱡᱽᱞᱤ ᱯᱳᱞ ᱨᱮᱭ ᱛᱟᱣᱟᱜ ᱮᱱᱟ, ᱛᱟᱣᱟᱜ ᱜᱚᱡ ᱮᱱᱟᱭ᱾ ᱢᱮᱱᱠᱷᱟᱱ ᱡᱤᱵᱚᱱ ᱨᱮᱭᱟᱜ ᱥᱩᱠ ᱦᱟᱹᱵᱤᱡ ᱫᱚ ᱚᱠᱚᱨᱮ ᱥᱮᱱ ᱛᱤᱭᱟᱹᱜ ᱫᱟᱲᱮᱭᱟᱫᱟ? ᱛᱚᱵᱮ ᱵᱟᱰᱟᱭᱚᱜ ᱠᱟᱱᱟ, ᱚᱱᱟ ᱥᱴᱟᱭᱤᱞ ᱨᱮ ᱡᱟᱦᱟᱱ ᱯᱟᱣᱟᱨ ᱫᱚ ᱵᱟᱝ ᱛᱟᱦᱮᱸ ᱠᱟᱱᱟ᱾ ᱫᱷᱟᱹᱨᱛᱤ ᱨᱮᱜᱮ ᱮᱠᱮᱱ ᱯᱟᱣᱟᱨ ᱧᱮᱞᱚᱜᱚᱜ ᱠᱟᱱ ᱛᱟᱦᱮᱸᱱᱟ, ᱢᱚᱴᱟ ᱪᱟᱠᱷᱟ ᱜᱟᱹᱰᱤ᱾ ᱫᱷᱟᱹᱨᱛᱤ ᱨᱮᱜᱮ ᱯᱟᱣᱟᱨ ᱧᱮᱞᱚᱜᱚᱜ ᱠᱟᱱ ᱛᱟᱦᱮᱸᱱᱟ, ᱢᱚᱡᱽ ᱠᱤᱪᱨᱤᱡ᱾ ᱫᱷᱟᱹᱨᱛᱤ ᱨᱮᱜᱮ ᱥᱮᱱᱴ ᱠᱚ ᱚᱴᱟᱝᱚᱜ ᱠᱟᱱ ᱛᱟᱦᱮᱸᱱᱟ ᱩᱱᱤᱭᱟᱜ ᱦᱚᱲᱢᱚ ᱠᱷᱚᱡ᱾ ᱫᱷᱟᱹᱨᱛᱤ ᱨᱮᱜᱮ ᱮᱠᱫᱚᱢ ᱟᱹᱰᱤ ᱥᱟᱯᱷᱟ ᱥᱟᱹᱯᱷᱤ ᱛᱟᱦᱮᱸᱭᱮᱱᱟ᱾ ᱢᱮᱱᱠᱷᱟᱱ ᱚᱱᱟ ᱥᱴᱟᱭᱤᱞ ᱫᱚ ᱢᱩᱪᱟᱹᱫ ᱦᱟᱹᱵᱤᱡ, ᱡᱤᱭᱚᱱ ᱦᱟᱹᱵᱤᱡ ᱫᱚ ᱵᱟᱭ ᱤᱫᱤ ᱫᱟᱲᱮᱭᱟᱫᱮᱭᱟ᱾ ᱟᱫᱚ ᱛᱚᱵᱮ ᱱᱚᱰᱮ ᱢᱤᱫᱴᱮᱱ ᱠᱟᱛᱷᱟ ᱛᱤᱸᱜᱩᱱ ᱠᱟᱱᱟ, ᱢᱤᱫᱴᱮᱡ ᱥᱚᱣᱟᱞ ᱦᱤᱡᱩᱜ ᱠᱟᱱᱟ, ᱦᱮᱸᱫᱟ ᱢᱟᱦᱟᱥᱚᱭ, ᱟᱫᱚ ᱛᱚᱵᱮ ᱪᱮᱫ ᱞᱮᱠᱟᱧ ᱪᱤᱠᱟ ᱞᱮᱨᱮ ᱤᱧᱟᱹᱜ ᱥᱴᱟᱭᱤᱞ ᱛᱮ ᱤᱧ ᱡᱤᱵᱚᱱ ᱦᱟᱹᱵᱤᱡ, ᱢᱚᱡᱽ ᱡᱤᱭᱚᱱ ᱦᱟᱹᱵᱤᱡ ᱤᱧ ᱥᱮᱱ ᱫᱟᱲᱮᱭᱟᱜ, ᱢᱚᱡᱽ ᱡᱤᱭᱚᱱ ᱦᱟᱹᱵᱤᱡ ᱤᱧ ᱛᱤᱭᱟᱹᱜ ᱫᱟᱲᱮᱭᱟᱜ, ᱪᱮᱫ ᱞᱮᱠᱟᱧ ᱪᱤᱠᱟᱭᱟ? ᱵᱟᱭᱵᱮᱞ ᱠᱷᱚᱡ ᱢᱤᱫᱴᱮᱡ ᱠᱟᱹᱞᱤ ᱵᱚᱱ ᱯᱟᱲᱦᱟᱣᱟ ᱟᱨ ᱚᱸᱰᱮ ᱪᱮᱫ ᱮ ᱢᱮᱛᱟᱵᱚᱱ ᱠᱟᱱᱟ᱾ ᱛᱮᱦᱮᱧ ᱚᱱᱠᱟᱱ ᱥᱴᱟᱭᱤᱞ ᱟᱯᱱᱟᱨ ᱦᱩᱭᱩᱜᱼᱟ, ᱟᱵᱚᱣᱟᱜ ᱡᱤᱵᱚᱱ ᱨᱮ ᱚᱱᱠᱟᱱ ᱥᱴᱟᱭᱤᱞ ᱟᱯᱱᱟᱨ ᱦᱩᱭᱩᱜᱼᱟ, ᱚᱱᱠᱟᱱᱟᱜ ᱥᱴᱟᱭᱤᱞ ᱦᱩᱭᱩᱜ ᱡᱟᱹᱨᱩᱲ ᱠᱟᱱᱟ ᱟᱢᱟᱜ ᱟᱨ ᱤᱧᱟᱹᱜ, ᱡᱮ ᱠᱤ ᱚᱠᱟ ᱢᱟᱨᱟᱝ ᱟᱸᱥ ᱠᱟᱱ, ᱢᱟᱹᱥᱤ ᱡᱤᱭᱚᱱ ᱨᱮ ᱢᱟᱨᱟᱝ ᱟᱸᱥ, ᱥᱮᱨᱢᱟ ᱨᱟᱡᱽ ᱨᱮᱭᱟᱜ ᱟᱸᱥ ᱠᱟᱱ, ᱚᱱᱟ ᱟᱸᱥ ᱯᱩᱨᱟᱹ᱾ ᱟᱫᱚ ᱪᱮᱫ ᱮ ᱢᱮᱱᱫᱟ ᱤᱥᱚᱨᱟᱜ ᱠᱟᱛᱷᱟ? ᱢᱟᱛᱷᱟᱭ ᱵᱷᱟᱹᱜᱤ ᱥᱚᱢᱵᱟᱫ 7 ᱦᱟᱹᱴᱤᱧ 21 ᱠᱟᱹᱞᱤ ᱨᱮ ᱱᱚᱝᱠᱟ ᱚᱞ ᱠᱟᱱᱟ, "ᱯᱨᱚᱵᱷᱩ, ᱯᱨᱚᱵᱷᱩ ᱠᱚ ᱢᱤᱛᱟᱹᱧ ᱠᱟᱱ ᱡᱚᱛᱚ ᱦᱚᱲ ᱫᱚ ᱥᱮᱨᱢᱟ ᱨᱟᱡᱽ ᱛᱮ ᱵᱟᱠᱚ ᱵᱚᱞᱚ ᱫᱟᱲᱮᱭᱟᱜᱼᱟ᱾" ᱢᱮᱱᱫᱟᱭ, "ᱯᱨᱚᱵᱷᱩ, ᱯᱨᱚᱵᱷᱩ ᱠᱚ ᱢᱤᱛᱟᱹᱧ ᱠᱟᱱ ᱡᱚᱛᱚ ᱦᱚᱲ ᱫᱚ ᱥᱮᱨᱢᱟ ᱨᱟᱡᱽ ᱛᱮ ᱵᱟᱠᱚ ᱵᱚᱞᱚ ᱫᱟᱲᱮᱭᱟᱜᱼᱟ᱾" ᱟᱢᱟᱜ ᱥᱴᱟᱭᱤᱞ ᱛᱮᱦᱮᱧ ᱪᱮᱫ ᱞᱮᱠᱟᱱᱟᱜ ᱠᱟᱱᱟ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ? ᱟᱢᱟᱜ ᱥᱴᱟᱭᱤᱞ ᱨᱮ ᱯᱟᱣᱟᱨ ᱢᱮᱱᱟᱜ ᱥᱮ ᱵᱟᱝ? ᱥᱮ ᱮᱠᱮᱱ ᱡᱩᱫᱤ ᱩᱫᱩᱜ ᱞᱮᱠᱟ ᱟᱢᱟᱜ ᱥᱴᱟᱭᱤᱞ ᱢᱮᱱᱟᱜ ᱠᱷᱟᱱ, ᱛᱚᱵᱮ ᱥᱮᱨᱢᱟ ᱨᱟᱡᱽ ᱫᱚ ᱵᱟᱢ ᱵᱚᱞᱚ ᱫᱟᱲᱮᱭᱟᱜᱼᱟ᱾ ᱛᱚᱵᱮ ᱪᱮᱫ ᱞᱮᱠᱟ ᱫᱚᱠᱚ ᱵᱚᱞᱚ ᱫᱟᱲᱮᱭᱟᱜᱼᱟ ᱢᱟᱦᱟᱥᱚᱭ? ᱱᱚᱰᱮ ᱟᱢ ᱢᱤᱫᱴᱮᱱ ᱠᱩᱠᱞᱤ ᱦᱤᱡᱩᱜ ᱠᱟᱱᱟ, ᱦᱮᱸᱫᱟ ᱢᱟᱦᱟᱥᱚᱭ, ᱦᱮᱸᱫᱟ ᱫᱟᱫᱟ, ᱟᱫᱚ ᱪᱮᱫ ᱞᱮᱠᱟᱱ ᱠᱚ ᱥᱮᱨᱢᱟ ᱨᱟᱡᱽ ᱫᱚᱠᱚ ᱵᱚᱞᱚᱜᱼᱟ? ᱞᱟᱛᱟᱨ ᱥᱮᱱᱟᱜ ᱛᱷᱚᱲᱟ ᱚᱱᱟ ᱠᱟᱹᱞᱤ ᱜᱮᱵᱚᱱ ᱯᱟᱲᱦᱟᱣᱟ᱾ ᱵᱤᱪᱠᱚᱢ ᱥᱮᱨᱢᱟ ᱨᱮ ᱢᱮᱱᱟᱭ ᱟᱹᱯᱩᱧᱟᱜ ᱢᱚᱱᱮ ᱞᱮᱠᱟ ᱠᱚ ᱥᱮᱱᱚᱜ ᱠᱚᱜᱮ᱾ ᱵᱤᱪᱠᱚᱢ ᱥᱮᱨᱢᱟ ᱨᱮ ᱢᱮᱱᱟᱭ ᱟᱹᱯᱩᱧᱟᱜ ᱢᱚᱱᱮ ᱞᱮᱠᱟ ᱥᱮᱱᱚᱜ ᱠᱟᱱ ᱠᱚᱜᱮ᱾ ᱩᱱᱠᱩ ᱠᱚ ᱵᱚᱞᱚ ᱫᱟᱲᱮᱭᱟᱜᱼᱟ᱾ ᱚᱱᱠᱟᱱ ᱥᱴᱟᱭᱤᱞ ᱚᱠᱚᱭᱟᱜ ᱢᱮᱱᱟᱜᱼᱟ? ᱚᱠᱚᱭ ᱥᱮᱨᱢᱟ ᱨᱮ ᱢᱮᱱᱟᱭ ᱵᱟᱵᱟᱣᱟᱜ ᱢᱚᱱᱮ ᱞᱮᱠᱟ ᱠᱚ ᱪᱟᱞᱟᱜ ᱠᱟᱱ, ᱩᱱᱠᱩ ᱜᱮ᱾ ᱦᱳᱭ, ᱪᱮᱫ ᱞᱮᱠᱟ? ᱥᱮᱨᱢᱟ ᱨᱮ ᱢᱮᱱᱟᱭ ᱵᱟᱵᱟᱣᱟᱜ ᱢᱚᱱᱮ ᱞᱮᱠᱟ᱾ ᱟᱫᱚ ᱱᱚᱰᱮ ᱢᱤᱫᱴᱮᱱ ᱠᱩᱠᱞᱤ ᱦᱤᱡᱩᱜ ᱠᱟᱱᱟ, ᱦᱮᱸᱫᱟ ᱢᱟᱦᱟᱥᱚᱭ, ᱟᱫᱚ ᱥᱮᱨᱢᱟ ᱨᱮᱱ ᱵᱟᱵᱟᱣᱟᱜ ᱢᱚᱱᱮ ᱫᱚ ᱪᱮᱫ ᱢᱮᱱᱟᱜᱼᱟ? ᱪᱤᱠᱟᱛᱮᱧ ᱵᱟᱰᱟᱭᱟ ᱤᱧ ᱫᱚ? ᱱᱚᱣᱟ ᱢᱟᱹᱥᱤ ᱡᱤᱭᱚᱱ ᱨᱮ ᱥᱮᱨᱢᱟ ᱨᱮᱱ ᱵᱟᱵᱟᱣᱟᱜ ᱪᱮᱫ ᱢᱚᱱᱮ ᱢᱮᱱᱟᱜᱼᱟ? ᱤᱧ ᱫᱚ ᱪᱤᱠᱟᱛᱮᱧ ᱵᱟᱰᱟᱭᱟ? ᱤᱧ ᱨᱮᱱ ᱜᱤᱫᱽᱨᱟᱹ ᱠᱷᱟᱡ ᱤᱧ ᱠᱩᱞᱤᱭᱮᱭᱟ, "ᱟᱢᱟᱜ ᱢᱚᱱᱮ ᱪᱮᱫ ᱢᱮᱱᱟᱜᱼᱟ?" ᱤᱧ ᱵᱟᱵᱟ ᱠᱷᱟᱡ ᱤᱧ ᱠᱩᱞᱤᱭᱮᱭᱟ, "ᱦᱮᱸᱫᱟ ᱵᱟᱵᱟ, ᱟᱢᱟᱜ ᱢᱚᱱᱮ ᱪᱮᱫ ᱢᱮᱱᱟᱜᱼᱟ? ᱦᱮᱸᱫᱟ ᱵᱚᱭᱦᱟ, ᱟᱢᱟᱜ ᱢᱚᱱᱮ ᱪᱮᱫ ᱢᱮᱱᱟᱜᱼᱟ?" ᱟᱫᱚ ᱥᱮᱨᱢᱟ ᱨᱮᱱ ᱵᱟᱵᱟᱣᱟᱜ ᱢᱚᱱᱮ ᱫᱚ ᱪᱤᱠᱟᱛᱮᱧ ᱵᱟᱲᱟᱭᱟ? ᱱᱚᱣᱟ ᱢᱤᱫᱴᱮᱱ ᱟᱹᱰᱤ ᱢᱟᱨᱟᱝ ᱥᱚᱣᱟᱞ ᱠᱟᱱᱟ᱾ ᱛᱚᱵᱮ ᱫᱮᱞᱟ, ᱥᱮᱨᱢᱟ ᱨᱮᱱ ᱵᱟᱵᱟᱣᱟᱜ ᱢᱚᱱᱮ ᱪᱮᱫ ᱠᱟᱱᱟ? ᱟᱢᱟᱜ ᱫᱷᱟᱹᱨᱛᱤ ᱛᱟᱲᱟᱢ ᱨᱮ ᱥᱴᱟᱭᱤᱞ ᱨᱮ ᱞᱟᱹᱜᱤᱫ, ᱟᱢᱟᱜ ᱥᱴᱟᱭᱤᱞ ᱵᱟᱵᱚᱫ ᱛᱮ ᱥᱮᱨᱢᱟ ᱨᱮᱱ ᱵᱟᱵᱟᱣᱟᱜ ᱢᱚᱱᱮ ᱪᱮᱫ ᱠᱟᱱᱟ, ᱡᱮ ᱠᱤ ᱟᱞᱟᱝᱟᱜ ᱥᱴᱟᱭᱤᱞ ᱛᱮ ᱩᱱᱤ ᱦᱟᱹᱵᱤᱡ ᱞᱟᱝ ᱛᱤᱭᱟᱹᱜ ᱫᱟᱲᱮᱭᱟᱜ? ᱪᱮᱫ ᱠᱟᱱᱟ ᱢᱚᱱᱮ, ᱚᱱᱟ ᱵᱟᱵᱚᱫ ᱨᱮ ᱫᱮᱞᱟ ᱵᱚᱱ ᱵᱟᱰᱟᱭᱟ᱾ ᱧᱟᱢᱟᱵᱚᱱ ᱯᱟᱹᱦᱤᱞ ᱛᱷᱮᱥᱟᱞᱳᱱᱤᱠᱤ 5 ᱦᱟᱹᱴᱤᱧ 18 ᱠᱟᱹᱞᱤ, ᱚᱸᱰᱮ ᱱᱚᱝᱠᱟᱭ ᱢᱮᱱᱫᱟ, "ᱥᱟᱱᱟᱢᱟᱜ ᱧᱩᱛᱩᱢ ᱛᱮ ᱜᱩᱱ ᱢᱟᱱᱟᱣ ᱡᱚᱦᱟᱨᱟᱭ ᱯᱮ, ᱮᱱᱛᱮᱫ ᱱᱚᱣᱟ ᱜᱮ ᱟᱯᱮ ᱞᱟᱹᱜᱤᱫ ᱢᱟᱹᱥᱤ ᱡᱤᱥᱩ ᱨᱮ ᱤᱥᱥᱚᱨᱟᱜ ᱢᱚᱱᱮ ᱫᱚ᱾" ᱟᱨ ᱢᱤᱫ ᱫᱚᱢ ᱤᱧ ᱯᱟᱲᱦᱟᱣᱟ, "ᱥᱟᱱᱟᱢᱟᱜ ᱧᱩᱛᱩᱢ ᱛᱮ ᱜᱩᱱ ᱢᱟᱱᱟᱣ ᱡᱚᱦᱟᱨᱟᱭ ᱯᱮ, ᱮᱱᱛᱮᱫ ᱱᱚᱣᱟ ᱜᱮ ᱟᱯᱮ ᱞᱟᱹᱜᱤᱫ ᱢᱟᱹᱥᱤ ᱡᱤᱥᱩ ᱨᱮ ᱤᱥᱥᱚᱨᱟᱜ ᱢᱚᱱᱮ ᱫᱚ᱾" ᱢᱮᱱᱫᱟᱭ, ᱡᱚᱛᱚ ᱠᱟᱛᱷᱟ ᱞᱟᱹᱜᱤᱫ ᱟᱢ ᱥᱮᱣᱟ ᱥᱟᱨᱦᱟᱣᱮᱢ, ᱡᱚᱛᱚ ᱦᱟᱦᱟᱲᱟ ᱠᱟᱹᱢᱤ ᱞᱟᱹᱜᱤᱫ, ᱡᱚᱛᱚ ᱟᱢᱟᱜ ᱡᱤᱭᱚᱱ ᱨᱮ ᱫᱩᱞᱟᱹᱲ ᱠᱮᱫ ᱢᱮ, ᱡᱚᱛᱚ ᱟᱢᱟᱜ ᱡᱤᱵᱚᱱ ᱨᱮ ᱫᱟᱭᱟᱣᱟᱜ ᱢᱮ, ᱟᱹᱭᱩᱨ ᱠᱮᱫ ᱢᱮᱭᱟᱭ, ᱟᱢᱟᱜ ᱜᱷᱟᱨᱚᱸᱡᱽ ᱨᱮ, ᱟᱢᱟᱜ ᱫᱮᱱᱤᱠ ᱡᱤᱵᱚᱱ ᱨᱮ ᱚᱱᱠᱟᱭ ᱟᱹᱭᱩᱨ ᱠᱟᱜ ᱢᱮ, ᱡᱚᱛᱚ ᱠᱟᱛᱷᱟ ᱞᱟᱹᱜᱤᱫ ᱜᱩᱱ ᱢᱟᱱᱟᱣ ᱰᱚᱵᱚᱜ ᱡᱚᱦᱟᱨᱟᱭ ᱢᱮ, ᱜᱩᱱ ᱢᱟᱱᱟᱣ ᱰᱚᱵᱚᱜ ᱡᱚᱦᱟᱨᱟᱭ ᱢᱮ᱾ ᱱᱚᱣᱟ ᱜᱮ ᱢᱟᱹᱥᱤ ᱡᱤᱥᱩ ᱨᱮ, ᱢᱟᱹᱥᱤ ᱡᱤᱥᱩ ᱨᱮ ᱛᱟᱦᱮᱸ ᱠᱟᱛᱮ, ᱱᱚᱣᱟ ᱠᱟᱱ ᱜᱮᱭᱟ ᱟᱢ ᱞᱟᱹᱜᱤᱫ ᱫᱚ ᱥᱮᱨᱢᱟ ᱨᱮᱱ ᱵᱟᱵᱟᱣᱟᱜ ᱢᱚᱱᱮ ᱫᱚ᱾ ᱟᱫᱚᱢ ᱢᱮᱱᱟ, "ᱤᱥᱥᱚᱨ ᱢᱟᱧ ᱥᱟᱨᱦᱟᱣ ᱫᱮ ᱠᱟᱱ ᱜᱮ, ᱜᱤᱨᱡᱟᱹ ᱦᱚᱧ ᱪᱟᱞᱟᱜ ᱜᱮᱭᱟ, ᱟᱫᱚ ᱪᱮᱫ ᱞᱮᱠᱟᱧ ᱥᱟᱨᱦᱟᱣᱮᱭᱟ? ᱡᱤᱥᱩ ᱢᱟᱹᱥᱤ ᱤᱧ ᱞᱟᱹᱜᱤᱫ ᱡᱤᱣᱤ ᱟᱞᱟᱭ ᱠᱮᱫᱟ, ᱤᱧ ᱞᱟᱹᱜᱤᱫ ᱠᱨᱩᱥ ᱨᱮ ᱨᱟᱠᱟᱵ ᱦᱚᱪᱚᱭᱮᱱᱟ, ᱫᱩᱠ ᱮ ᱥᱟᱦᱟᱣ ᱠᱮᱫᱟ, ᱟᱫᱚ ᱦᱟᱯᱛᱟ ᱨᱮ ᱢᱤᱫ ᱫᱤᱱ ᱤᱥᱥᱚᱨ ᱥᱟᱨᱦᱟᱣ ᱫᱚ ᱤᱧ ᱫᱚᱧ ᱪᱟᱞᱟᱜ ᱠᱟᱱ ᱜᱮᱭᱟ ᱜᱤᱨᱡᱟᱹ ᱚᱲᱟᱜ ᱛᱮ, ᱟᱫᱚ ᱪᱮᱫ ᱞᱮᱠᱟ ᱪᱤᱠᱟᱭ ᱦᱩᱭᱩᱜ ᱛᱤᱧᱟᱹ? ᱡᱤᱥᱩ ᱢᱟᱹᱥᱤ ᱤᱧ ᱞᱟᱹᱜᱤᱫ ᱡᱤᱣᱤ ᱮᱢ ᱠᱮᱫᱟ, ᱚᱱᱟ ᱤᱭᱟᱹᱛᱮ ᱜᱤᱨᱡᱟᱹ ᱚᱲᱟᱜ ᱤᱧᱤᱧ ᱪᱟᱞᱟᱜ ᱠᱟᱱᱟ᱾" ᱟᱫᱚ ᱵᱟᱝ, ᱱᱚᱰᱮ ᱥᱟᱛ ᱠᱮ ᱥᱟᱛ, ᱥᱟᱛ ᱠᱮ ᱥᱟᱛ ᱫᱤᱱ ᱤᱥᱥᱚᱨ ᱟᱢ ᱞᱟᱹᱜᱤᱫ ᱢᱟᱭᱟᱝ ᱮ ᱡᱚᱨᱚ ᱟᱠᱟᱫᱼᱟ᱾ ᱥᱟᱛ ᱠᱮ ᱥᱟᱛ ᱫᱤᱱ ᱟᱢ ᱞᱟᱹᱜᱤᱫ ᱥᱟᱛ ᱡᱟᱭᱜᱟ ᱠᱷᱚᱱ ᱤᱥᱥᱚᱨᱟᱜ ᱯᱨᱚᱵᱷᱩ ᱡᱤᱥᱩ ᱢᱟᱹᱥᱤ ᱟᱢ ᱴᱷᱮᱡ, ᱟᱢ ᱞᱟᱹᱜᱤᱫ ᱫᱩᱠ ᱮ ᱥᱟᱦᱟᱣ ᱟᱠᱟᱫᱼᱟ᱾ ᱚᱱᱟ ᱤᱭᱟᱹ ᱛᱮᱜᱮ ᱥᱟᱛ ᱫᱤᱱ ᱠᱮ ᱥᱟᱛ ᱫᱤᱱ ᱤᱥᱥᱚᱨ ᱥᱟᱨᱦᱟᱣ ᱦᱩᱭᱩᱜ ᱛᱟᱢᱟ᱾ ᱧᱮᱞ ᱢᱮ, ᱵᱟᱱᱟᱨ ᱛᱤ ᱨᱮᱠᱚ ᱡᱟᱹᱞᱟᱹᱭ ᱠᱚ ᱠᱩᱴᱟᱹᱢ ᱫᱮᱭᱟ, ᱵᱟᱨᱭᱟ ᱦᱩᱭᱱᱟ, ᱵᱟᱱᱟᱨ ᱡᱟᱸᱜᱟ ᱨᱮ ᱡᱟᱹᱞᱟᱹᱭ ᱠᱚ ᱠᱩᱴᱟᱹᱢ ᱫᱮᱭᱟ, ᱯᱩᱱᱭᱟ ᱦᱩᱭᱱᱟ, ᱵᱚᱦᱚᱜ ᱨᱮ ᱡᱟᱹᱱᱩᱢ ᱴᱩᱯᱨᱤ ᱠᱚ ᱫᱟᱞ ᱥᱟᱴᱟᱣ ᱫᱮᱭᱟ, ᱢᱚᱬᱮ ᱜᱚᱴᱮᱡ ᱦᱩᱭᱱᱟ, ᱠᱚᱠᱷᱟ ᱨᱮᱠᱚ ᱥᱚᱵᱚᱜ ᱠᱮᱫᱮᱭᱟ, ᱪᱷᱚᱴᱤ ᱦᱩᱭᱱᱟ, ᱟᱨ ᱫᱮᱭᱟ ᱨᱮᱠᱚ ᱠᱚᱰᱨᱟ ᱛᱮᱠᱚ ᱫᱟᱞ ᱞᱮᱫᱮᱭᱟ, ᱥᱟᱛ ᱡᱟᱭᱜᱟ ᱨᱮ ᱦᱩᱭᱱᱟ᱾ ᱥᱟᱛ ᱡᱟᱭᱜᱟ ᱠᱷᱚᱱ ᱯᱨᱚᱵᱷᱩ ᱡᱤᱥᱩ ᱢᱟᱹᱥᱤ ᱟᱭᱟᱜ ᱢᱟᱭᱟᱝ ᱟᱢᱟᱜ ᱠᱟᱹᱭᱜᱷᱟᱹᱴ ᱠᱚ ᱞᱟᱹᱜᱤᱫ ᱡᱚᱨᱚ ᱟᱠᱟᱜᱼᱟ, ᱟᱢᱟᱜ ᱠᱟᱹᱭᱜᱷᱟᱹᱴ ᱠᱚ ᱞᱟᱹᱜᱤᱫ ᱟᱹᱛᱩ ᱟᱠᱟᱜᱼᱟ᱾ ᱚᱱᱟ ᱤᱭᱟᱹᱛᱮ ᱥᱳᱢᱵᱟᱨ ᱦᱚᱸ ᱤᱥᱥᱚᱨ ᱥᱟᱨᱦᱟᱣᱮᱢ, ᱢᱚᱝᱜᱚᱞᱵᱟᱨ ᱦᱚᱸ ᱤᱥᱥᱚᱨ ᱥᱟᱨᱦᱟᱣᱮᱢ, ᱵᱩᱫᱷᱵᱟᱨ ᱦᱚᱸ ᱤᱥᱥᱚᱨ ᱥᱟᱨᱦᱟᱣᱮᱢ, ᱞᱩᱠᱷᱤᱵᱟᱨ ᱦᱚᱸ ᱤᱥᱥᱚᱨ ᱥᱟᱨᱦᱟᱣᱮᱢ, ᱥᱩᱠᱚᱞᱵᱟᱨ ᱦᱚᱸ ᱤᱥᱥᱚᱨ ᱥᱟᱨᱦᱟᱣᱮᱢ, ᱥᱚᱱᱤᱵᱟᱨ ᱦᱚᱸ ᱤᱥᱥᱚᱨ ᱥᱟᱨᱦᱟᱣᱮᱢ, ᱟᱨ ᱡᱤᱨᱟᱹᱜ ᱢᱟᱦᱟ ᱫᱤᱱ ᱦᱤᱞᱳᱜ ᱦᱚᱸ ᱤᱥᱥᱚᱨ ᱥᱟᱨᱦᱟᱣᱮᱢ᱾ ᱱᱚᱣᱟ ᱟᱢᱟᱜ ᱡᱤᱵᱚᱱ ᱨᱮᱭᱟᱜ ᱥᱴᱟᱭᱤᱞ ᱦᱩᱭᱩᱜ ᱡᱟᱹᱨᱩᱲ ᱠᱟᱱᱟ᱾ ᱱᱚᱝᱠᱟ ᱡᱩᱫᱤ ᱛᱮᱦᱮᱧ ᱟᱢᱮᱢ ᱥᱴᱟᱭᱤᱞ ᱛᱮᱢ ᱛᱟᱲᱟᱢ ᱠᱷᱟᱡ, ᱱᱚᱣᱟ ᱥᱴᱟᱭᱤᱞ ᱡᱩᱫᱤ ᱟᱢ ᱨᱮ ᱦᱩᱭᱩᱜ ᱠᱷᱟᱡ, ᱱᱚᱣᱟ ᱥᱴᱟᱭᱤᱞ ᱡᱩᱫᱤ ᱟᱢ ᱨᱮ ᱦᱩᱭᱩᱜ ᱠᱷᱟᱡ, ᱛᱚᱵᱮ ᱟᱢ ᱫᱚ ᱚᱱᱟ ᱡᱤᱵᱚᱱ ᱦᱟᱹᱵᱤᱡ ᱮᱢ ᱵᱚᱞᱚ ᱫᱟᱲᱮᱭᱟᱜᱼᱟ᱾ ᱤᱥᱥᱚᱨᱟᱜ ᱢᱚᱱᱮ ᱞᱮᱠᱟ ᱛᱮᱦᱮᱧ ᱟᱢ ᱛᱟᱲᱟᱢ ᱦᱩᱭᱩᱜ ᱛᱟᱢᱟ, ᱛᱚᱵᱮ ᱟᱢ ᱚᱱᱟ ᱴᱷᱟᱹᱭ ᱛᱮ ᱠᱷᱟᱹᱴᱤ ᱜᱮᱢ ᱛᱤᱭᱟᱹᱜᱟ᱾ ᱟᱨ ᱩᱱᱤ ᱢᱚᱴᱟ ᱪᱟᱠᱷᱟ, ᱚᱱᱟ ᱫᱟᱢ ᱢᱚᱴᱚᱨ ᱥᱟᱭᱠᱮᱞ, 5 ᱞᱟᱠᱷ ᱨᱮᱭᱟᱜ ᱢᱚᱴᱚᱨ ᱥᱟᱭᱠᱮᱞ ᱨᱮ ᱨᱳᱡᱽ ᱦᱤᱞᱳᱜ ᱮ ᱫᱮᱡᱚᱜ ᱠᱟᱱ, ᱟᱨ ᱦᱟᱱᱛᱮ ᱱᱟᱛᱮ ᱯᱷᱟᱨ ᱯᱷᱤᱨ ᱵᱟᱲᱟᱭ ᱠᱟᱱ, ᱚᱱᱟ ᱥᱴᱟᱭᱤᱞ ᱨᱮ ᱡᱟᱦᱟᱱ ᱯᱟᱣᱟᱨ ᱵᱟᱹᱱᱩᱜᱼᱟ᱾ ᱛᱮᱦᱮᱧ ᱵᱟᱵᱟᱣᱟᱜ ᱢᱚᱱᱮ ᱞᱮᱠᱟ ᱟᱢᱮᱢ ᱪᱟᱞᱟᱜ ᱠᱷᱟᱡ, ᱯᱨᱚᱵᱷᱩ ᱡᱤᱥᱩ ᱢᱟᱹᱥᱤ ᱨᱮ ᱛᱟᱦᱮᱸ ᱠᱟᱛᱮ ᱩᱱᱤᱭᱟᱜ ᱢᱚᱱᱮ ᱞᱮᱠᱟ ᱡᱩᱫᱤ ᱟᱢᱮᱢ ᱪᱟᱞᱟᱜ ᱠᱷᱟᱡ, ᱵᱚᱭᱦᱟ ᱢᱤᱥᱨᱟ, ᱛᱚᱵᱮ ᱟᱢᱟᱜ ᱥᱴᱟᱭᱤᱞ ᱨᱮᱫᱚ ᱟᱹᱰᱤ ᱯᱟᱣᱟᱨ ᱢᱮᱱᱟᱜᱼᱟ᱾ ᱛᱮᱦᱮᱧ ᱟᱢ ᱵᱟᱰᱟᱭ ᱠᱟᱢ, ᱵᱟᱵᱟᱣᱟᱜ ᱢᱚᱱᱮ ᱞᱮᱠᱟ ᱯᱨᱚᱵᱷᱩ ᱡᱤᱥᱩ ᱢᱟᱹᱥᱤ ᱨᱮ ᱛᱟᱦᱮᱸ ᱠᱟᱛᱮ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱵᱟᱵᱟᱣᱟᱜ ᱢᱚᱱᱮ ᱞᱮᱠᱟ 7 ᱠᱤ 7 ᱫᱤᱱ ᱤᱥᱥᱚᱨᱮᱢ ᱥᱟᱨᱦᱟᱣ ᱫᱮ ᱠᱟᱱ, ᱛᱚᱵᱮ ᱟᱢᱟᱜ ᱥᱴᱟᱭᱤᱞ ᱨᱮ ᱟᱹᱰᱤ ᱯᱟᱣᱟᱨ ᱢᱮᱱᱟᱜᱼᱟ, ᱟᱹᱰᱤ ᱯᱟᱣᱟᱨᱯᱷᱩᱞ ᱥᱴᱟᱭᱤᱞ ᱠᱟᱱᱟ ᱟᱢᱟᱜ ᱫᱚ᱾ ᱢᱟᱱᱮ ᱵᱟᱠᱚ ᱢᱮᱱᱟ ᱟᱹᱰᱤ ᱥᱴᱟᱭᱤᱞ ᱮ ᱩᱫᱩᱜ ᱮᱫᱟ, ᱚᱱᱮ ᱠᱚ ᱫᱟᱬᱟ ᱵᱟᱲᱟᱭᱟ, ᱮᱠᱫᱚᱢ ᱠᱤᱪᱨᱤᱡ ᱮ ᱦᱚᱨᱚᱜ ᱠᱮᱫᱟ, ᱱᱟᱣᱟ ᱱᱟᱣᱟᱭ ᱦᱚᱨᱚᱜ ᱠᱮᱫᱟ, ᱦᱟᱹᱴᱤᱭᱟᱹᱭ ᱪᱟᱞᱟᱣᱱᱟ, ᱢᱮᱞᱟᱭ ᱪᱟᱞᱟᱣᱱᱟ, ᱪᱷᱟᱛᱟ ᱯᱟᱛᱟᱭ ᱪᱟᱞᱟᱣᱱᱟ, ᱧᱤᱫᱟᱹ 12 ᱵᱟᱡᱮ ᱦᱟᱹᱵᱤᱡ ᱮ ᱫᱟᱬᱟᱱᱟ᱾ ᱱᱚᱜᱼᱚ ᱱᱚᱣᱟ ᱥᱴᱟᱭᱤᱞ ᱨᱮ ᱡᱟᱦᱟᱱ ᱯᱟᱣᱟᱨ ᱵᱟᱹᱱᱩᱜᱼᱟ᱾ ᱟᱫᱚ ᱟᱡᱨᱮᱱ ᱜᱟᱛᱮ ᱠᱚ ᱥᱟᱶ ᱢᱚᱴᱚᱨ ᱥᱟᱭᱠᱮᱞ ᱨᱮᱭ ᱫᱩᱲᱩᱵ ᱮᱱᱟ, ᱫᱮᱡ ᱮᱱᱟ ᱟᱨᱮ ᱪᱟᱞᱟᱣ ᱜᱚᱫ ᱮᱱᱟ, ᱟᱨ ᱚᱸᱰᱮ ᱦᱟᱺᱰᱤ ᱵᱷᱟᱹᱴᱤ ᱨᱮᱭ ᱵᱚᱞᱚ ᱟᱠᱟᱱᱟ᱾ ᱱᱚᱣᱟ ᱥᱴᱟᱭᱤᱞ ᱨᱮᱭᱟᱜ ᱡᱟᱦᱟᱱ ᱯᱟᱣᱟᱨ ᱵᱟᱹᱱᱩᱜᱼᱟ᱾ ᱟᱫᱚ ᱵᱤᱭᱟᱨ ᱵᱟᱨ ᱛᱮ ᱪᱟᱞᱟᱣ ᱠᱟᱛᱮ ᱚᱸᱰᱮ ᱜᱟᱛᱮ ᱠᱚ ᱛᱩᱞᱩᱡ ᱨᱟᱹᱥᱠᱟᱹ ᱢᱟᱡᱟ ᱡᱚᱝ ᱠᱟᱱᱟ, ᱥᱤᱜᱨᱮᱴ ᱧᱩ ᱧᱩ ᱛᱮ ᱦᱟᱺᱰᱤ ᱧᱩᱭᱮᱫᱟ᱾ ᱱᱚᱣᱟ ᱥᱴᱟᱭᱤᱞ ᱨᱮ ᱡᱟᱦᱟᱱ ᱯᱟᱣᱟᱨ ᱵᱟᱹᱱᱩᱜᱼᱟ᱾ ᱩᱱᱤ ᱠᱤᱥᱟᱹᱬ ᱦᱚᱲ ᱟᱹᱰᱤ ᱟᱭᱟᱜ ᱞᱟᱭᱤᱯᱷ ᱨᱮᱭᱟᱜ, ᱟᱭᱟᱜ ᱡᱤᱵᱚᱱ ᱨᱮᱭᱟᱜ ᱥᱴᱟᱭᱤᱞ ᱨᱳᱡᱽ ᱦᱤᱞᱳᱜ ᱥᱟᱯᱷᱟ ᱥᱟᱹᱯᱷᱤ ᱛᱟᱦᱮᱸ, ᱢᱚᱡᱽ ᱢᱟᱹᱪᱤ ᱨᱮ ᱫᱩᱲᱩᱵ, ᱢᱚᱡᱽ ᱛᱷᱟᱹᱨᱤ ᱨᱮ ᱡᱚᱢ, ᱱᱚᱠᱚᱨ ᱪᱟᱠᱚᱨ ᱠᱚ ᱛᱟᱦᱮᱸ ᱠᱟᱱ ᱛᱟᱭᱟ, ᱚᱱᱟ ᱟᱭᱟᱜ ᱥᱴᱟᱭᱤᱞ ᱛᱟᱦᱮᱸ ᱠᱟᱱᱟ᱾ ᱟᱨ ᱜᱚᱡ ᱚᱠᱟ ᱦᱤᱞᱳᱜ ᱫᱷᱟᱹᱨᱛᱤ ᱵᱟᱹᱜᱤᱭᱮᱫᱟ, ᱮᱱᱦᱤᱞᱳᱜ ᱚᱱᱟ ᱥᱴᱟᱭᱤᱞ ᱛᱮ ᱵᱟᱭ ᱛᱤᱭᱳᱜ ᱫᱟᱲᱮᱭᱟᱫᱮᱭᱟ᱾ ᱚᱱᱟ ᱥᱴᱟᱭᱤᱞ ᱫᱚ ᱚᱱᱟ ᱡᱤᱵᱚᱱ ᱦᱟᱹᱵᱤᱡ, ᱢᱚᱡᱽ ᱴᱷᱟᱹᱭ ᱦᱟᱹᱵᱤᱡ ᱵᱟᱭ ᱛᱤᱭᱳᱜ ᱫᱟᱲᱮᱭᱟᱜᱼᱟ᱾ ᱥᱮᱸᱜᱮᱞ ᱨᱮᱭᱟᱜ ᱡᱟᱞᱡᱟᱞᱟᱣ ᱨᱮᱭ ᱛᱟᱦᱮᱸᱭᱮᱱᱟ᱾ ᱟᱫᱚ ᱚᱱᱟ ᱠᱚᱨ ᱪᱮᱫ ᱞᱮᱠᱟᱱ ᱥᱴᱟᱭᱤᱞ ᱠᱟᱱᱟ? ᱚᱱᱟ ᱥᱴᱟᱭᱤᱞ ᱨᱮ ᱯᱟᱣᱟᱨ ᱜᱮ ᱵᱟᱹᱱᱩᱜᱼᱟ᱾ ᱱᱚᱣᱟ ᱢᱚᱛᱞᱚᱵ ᱠᱤ ᱦᱩᱭᱩᱜ ᱠᱟᱱᱟ, ᱚᱱᱟ ᱩᱱᱤᱭᱟᱜ ᱥᱴᱟᱭᱤᱞ ᱨᱮ ᱯᱟᱣᱟᱨ ᱵᱟᱝ ᱛᱟᱦᱮᱸ ᱠᱟᱱᱟ᱾ ᱟᱹᱰᱤ ᱨᱮᱥ ᱮ ᱪᱟᱞᱟᱜ ᱠᱟᱱᱟ ᱢᱚᱴᱚᱨ ᱥᱟᱭᱠᱮᱞ ᱛᱮ, ᱯᱷᱟᱨ ᱯᱷᱤᱨ ᱮ ᱫᱟᱬᱟ ᱵᱟᱲᱟᱭ ᱠᱟᱱᱟ᱾ ᱛᱟᱭᱱᱚᱢ ᱨᱮ ᱡᱩᱣᱟᱹᱱ ᱠᱩᱲᱤ ᱢᱤᱫᱴᱮᱡ ᱫᱩᱲᱩᱵ ᱠᱟᱫᱮᱭᱟ ᱟᱨ ᱟᱹᱰᱤ ᱥᱯᱤᱰ ᱠᱤᱱ ᱚᱴᱟᱝ ᱵᱟᱲᱟᱭ ᱠᱟᱱᱟ᱾ ᱩᱱᱤ ᱫᱚ ᱟᱰᱮ ᱴᱚᱞᱟ ᱨᱮ ᱩᱫᱩᱜᱚᱜ ᱠᱟᱱᱟ, "ᱤᱧ ᱫᱚ ᱟᱹᱰᱤ ᱠᱤᱥᱟᱹᱬ ᱚᱲᱟᱜ ᱨᱮᱱ ᱠᱟᱹᱱᱟᱹᱧ, ᱤᱧ ᱫᱚ ᱟᱹᱰᱤ ᱵᱟᱰᱟᱭ ᱠᱚᱲᱟ ᱠᱟᱹᱱᱟᱹᱧ, ᱤᱧ ᱫᱚ ᱟᱭᱢᱟ ᱯᱟᱲᱦᱟᱜ ᱠᱚᱲᱟ ᱠᱟᱹᱱᱟᱹᱧ, ᱤᱧ ᱫᱚ ᱱᱚᱝᱠᱟᱱ ᱠᱚ ᱛᱩᱞᱩᱡ ᱫᱚ ᱵᱟᱹᱧ ᱨᱚᱲᱟ, ᱤᱧ ᱫᱚ ᱟᱹᱰᱤ ᱠᱤᱥᱟᱹᱬ, ᱟᱭᱢᱟ ᱯᱚᱭᱥᱟ ᱴᱟᱠᱟ ᱨᱮᱱ ᱚᱲᱟᱜ ᱨᱮᱱ ᱜᱤᱫᱽᱨᱟᱹ ᱠᱟᱹᱱᱟᱹᱧ, ᱤᱧ ᱫᱚ ᱯᱷᱤᱴ ᱯᱷᱟᱴ ᱤᱧ ᱛᱟᱦᱮᱱ ᱠᱟᱱᱟ, ᱤᱧ ᱫᱚ ᱡᱚᱛᱚ ᱦᱚᱲ ᱠᱚ ᱛᱩᱞᱩᱡ ᱫᱚ ᱵᱟᱹᱧ ᱨᱚᱲᱟ᱾" ᱩᱱᱤᱭᱟᱜ ᱚᱱᱟ ᱥᱴᱟᱭᱤᱞ ᱪᱮᱫ ᱪᱤᱠᱟᱹᱜ ᱠᱟᱱᱟ? ᱥᱯᱤᱰ ᱛᱮ ᱪᱟᱞᱟᱜ ᱠᱟᱱᱟ, ᱚᱱᱟ ᱵᱤᱡᱽᱞᱤ ᱯᱳᱞ ᱠᱷᱩᱱᱴᱤ ᱨᱮ ᱛᱟᱹᱠᱤᱡᱚᱜ ᱠᱟᱱᱟ, ᱟᱨ 2 ᱢᱤᱱᱤᱴ ᱡᱟᱦᱟᱸ ᱞᱮᱠᱟᱛᱮ ᱡᱤᱣᱮᱫ ᱮ ᱛᱟᱦᱮᱱ ᱠᱟᱱᱟ ᱟᱨᱮ ᱜᱚᱡᱚᱜ ᱠᱟᱱᱟ᱾ ᱚᱱᱟ ᱥᱴᱟᱭᱤᱞ ᱚᱠᱟ, ᱪᱮᱫ ᱪᱤᱠᱟᱹᱭᱮᱱᱟ? ᱛᱷᱚᱲᱟ ᱫᱤᱱ ᱨᱮᱜᱮ ᱟᱢᱟᱜ ᱡᱤᱵᱚᱱᱮ ᱤᱫᱤ ᱠᱮᱫᱟ᱾ ᱟᱫᱚ ᱚᱱᱟ ᱥᱴᱟᱭᱤᱞ ᱨᱮ ᱵᱟᱰᱟᱭ ᱠᱟᱜ ᱢᱮ, ᱯᱟᱣᱟᱨ ᱫᱚ ᱵᱟᱹᱱᱩᱜᱼᱟ᱾ ᱟᱫᱚ ᱫᱩᱞᱟᱹᱲᱤᱭᱟᱹ ᱵᱚᱭᱦᱟ ᱢᱤᱥᱨᱟ, ᱛᱮᱦᱮᱧ ᱱᱚᱣᱟ ᱫᱷᱟᱹᱨᱛᱤ ᱛᱟᱲᱟᱢ ᱴᱩᱰᱟᱹᱝ ᱨᱮ ᱢᱟᱹᱥᱤ ᱡᱤᱥᱩ ᱨᱮ ᱛᱟᱦᱮᱸ ᱠᱟᱛᱮ, ᱱᱚᱜᱼᱚᱭ ᱢᱟᱛᱷᱟᱭ ᱵᱷᱟᱹᱜᱤ ᱥᱚᱢᱵᱟᱫ 7 ᱦᱟᱹᱴᱤᱧ 21 ᱠᱟᱹᱞᱤ ᱚᱠᱟᱭ ᱢᱮᱱᱮᱫ ᱠᱟᱱ, ᱥᱮᱨᱢᱟ ᱨᱮ ᱢᱮᱱᱟᱭ ᱟᱹᱯᱩᱧᱟᱜ ᱢᱚᱱᱮ ᱞᱮᱠᱟ ᱠᱚ ᱪᱟᱞᱟᱜ ᱠᱟᱱ, ᱩᱱᱠᱩ ᱜᱮ ᱥᱮᱨᱢᱟ ᱨᱟᱡᱽ ᱫᱚᱠᱚ ᱧᱟᱢᱟ᱾ ᱟᱫᱚ ᱥᱮᱨᱢᱟ ᱨᱮ ᱟᱹᱯᱩᱧᱟᱜ ᱢᱚᱱᱮ ᱞᱮᱠᱟ ᱛᱮ ᱪᱟᱞᱟᱜ ᱦᱩᱭᱩᱜᱼᱟ ᱡᱤᱥᱩ ᱢᱟᱹᱥᱤ ᱨᱮ ᱛᱟᱦᱮᱸ ᱠᱟᱛᱮ᱾ ᱟᱫᱚ ᱟᱞᱟᱝᱟᱜ, ᱟᱵᱚᱣᱟᱜ ᱥᱴᱟᱭᱤᱞ ᱚᱱᱠᱟ ᱦᱩᱭᱩᱜ ᱡᱟᱹᱨᱩᱲ ᱠᱟᱱᱟ, 7 ᱠᱤ 7 ᱫᱤᱱ ᱤᱥᱥᱚᱨ ᱥᱟᱨᱦᱟᱣ᱾ ᱭᱟ 7 ᱠᱤ 7 ᱫᱤᱱ ᱤᱥᱥᱚᱨ ᱥᱟᱨᱦᱟᱣ ᱮᱢ ᱟᱨ ᱤᱥᱥᱚᱨ ᱞᱟᱹᱜᱤᱫ ᱟᱢᱟᱜ ᱢᱚᱱᱮ ᱮᱢ ᱢᱮ᱾ ᱱᱚᱝᱠᱟ ᱟᱢᱟᱜ ᱥᱴᱟᱭᱤᱞ ᱡᱩᱫᱤ ᱦᱩᱭᱩᱜ ᱠᱷᱟᱡ, ᱟᱢ ᱚᱱᱟ ᱴᱷᱟᱹᱭ ᱛᱮᱢ ᱛᱤᱭᱟᱹᱜ ᱫᱟᱲᱮᱭᱟᱜᱼᱟ᱾ ᱤᱥᱥᱚᱨ ᱜᱮ ᱟᱭᱟᱜ ᱠᱟᱛᱷᱟ ᱥᱮᱫ ᱞᱮᱠᱟᱛᱮ ᱟᱯᱮ ᱡᱚᱛᱚ ᱵᱚᱭᱦᱟ ᱢᱤᱥᱨᱟ ᱠᱚ ᱜᱚᱲᱚ ᱟᱨᱮ ᱵᱷᱚᱨ ᱯᱮ ᱢᱟ᱾ ᱤᱥᱥᱚᱨᱮ ᱥᱟᱨᱦᱟᱣ ᱠᱚ ᱢᱟ᱾ ᱫᱩᱞᱟᱹᱲᱤᱭᱟᱹ ᱵᱚᱭᱦᱟ ᱢᱤᱥᱨᱟ, ᱡᱩᱫᱤ ᱱᱚᱣᱟ ᱵᱷᱤᱰᱤᱭᱳ ᱧᱮᱞ ᱠᱟᱛᱮ ᱟᱢ ᱛᱮᱦᱮᱧᱮᱢ ᱟᱴᱠᱟᱨ ᱫᱟᱲᱮᱭᱟᱜ ᱠᱟᱱᱟ, ᱤᱧᱟᱹᱜ ᱡᱤᱵᱚᱱ ᱨᱮᱭᱟᱜ ᱥᱴᱟᱭᱤᱞ ᱛᱮᱦᱮᱧ ᱵᱟᱹᱲᱤᱡ ᱥᱮᱫ ᱪᱟᱞᱟᱜ ᱠᱟᱱᱟ, ᱤᱧ ᱫᱚ ᱵᱟᱹᱲᱤᱡᱟᱜ ᱥᱮᱫ ᱤᱧ ᱥᱴᱟᱭᱤᱞ ᱠᱟᱜᱼᱟ, ᱠᱷᱟᱹᱞᱤ ᱨᱤᱪ ᱨᱚᱝ ᱨᱮᱭᱟᱜ ᱤᱧ ᱥᱴᱟᱭᱤᱞ ᱠᱟᱜᱼᱟ, ᱟᱨ ᱜᱟᱛᱮ ᱠᱚ ᱥᱟᱶᱛᱮ ᱩᱠᱩ ᱩᱠᱩ ᱛᱮ ᱪᱩᱴᱤ ᱛᱷᱟᱢᱟᱠᱩᱨ ᱟᱨ ᱦᱟᱺᱰᱤ ᱯᱟᱹᱨᱣᱟᱹᱧ ᱧᱩᱭᱮᱫ ᱠᱟᱱ ᱜᱮᱭᱟ, ᱟᱨ ᱞᱚᱴ ᱜᱷᱚᱴ ᱨᱮᱭᱟᱜ ᱤᱧ ᱠᱟᱹᱢᱤᱭᱮᱫ ᱠᱟᱱ ᱜᱮᱭᱟ, ᱢᱳᱵᱟᱭᱤᱞ ᱨᱮ ᱪᱮᱴ ᱮᱫ ᱠᱟᱱ ᱜᱤᱭᱟᱹᱧ, ᱢᱳᱵᱟᱭᱤᱞ ᱨᱮ ᱵᱟᱹᱲᱤᱡ ᱥᱟᱝᱜᱟᱛᱤ ᱛᱩᱞᱩᱡ ᱤᱧ ᱜᱟᱞᱢᱟᱨᱟᱜ ᱠᱟᱱ ᱜᱮᱭᱟ, ᱱᱚᱣᱟ ᱠᱚ ᱥᱴᱟᱭᱤᱞ ᱡᱩᱫᱤ ᱟᱢᱟᱜ ᱡᱤᱭᱚᱱ ᱨᱮ ᱢᱮᱱᱟᱜ ᱠᱷᱟᱡ ᱫᱚ, ᱱᱚᱣᱟ ᱫᱚ ᱛᱮᱦᱮᱧ ᱠᱷᱚᱡ ᱤᱧ ᱵᱟᱹᱜᱤᱭᱟ᱾ ᱱᱚᱝᱠᱟᱱ ᱥᱴᱟᱭᱤᱞ ᱟᱢᱟᱜ ᱡᱤᱵᱚᱱ ᱨᱮ ᱢᱮᱱᱟᱜ ᱠᱷᱟᱡ, ᱫᱤᱱᱟᱹᱢ ᱫᱤᱱ ᱨᱮᱭᱟᱜ ᱡᱤᱵᱚᱱ ᱨᱮ ᱢᱮᱱᱟᱜ ᱠᱷᱟᱡ, ᱱᱚᱣᱟ ᱥᱴᱟᱭᱤᱞ ᱫᱚ ᱵᱟᱹᱜᱤ ᱠᱟᱛᱮ ᱚᱱᱟ 7 ᱫᱤᱱ ᱠᱤ 7 ᱫᱤᱱ ᱤᱥᱥᱚᱨ ᱥᱟᱨᱦᱟᱣ ᱞᱟᱹᱜᱤᱫ ᱟᱨ ᱵᱟᱵᱟᱣᱟᱜ ᱢᱚᱱᱮ ᱞᱮᱠᱟ ᱪᱟᱞᱟᱜ ᱞᱟᱹᱜᱤᱫ ᱛᱮᱦᱮᱧ ᱜᱚᱴᱟ ᱡᱚᱝ ᱢᱮ᱾ ᱟᱫᱚ ᱱᱚᱝᱠᱟᱱᱟᱜ ᱵᱷᱤᱰᱤᱭᱳ ᱠᱚ ᱟᱨᱦᱚᱸ ᱧᱟᱢ ᱥᱟᱱᱟᱭᱮᱫ ᱢᱮ ᱠᱷᱟᱡ, ᱤᱥᱥᱚᱨ ᱛᱩᱞᱩᱡ ᱡᱚᱲᱟᱣ ᱥᱟᱱᱟᱭᱮᱫ ᱢᱮ ᱠᱷᱟᱡ, ᱢᱟ ᱱᱚᱣᱟ ᱵᱷᱤᱰᱤᱭᱳ ᱛᱮᱦᱮᱧ ᱜᱮ ᱥᱟᱵᱥᱠᱨᱟᱭᱤᱵ ᱠᱟᱜ ᱢᱮ ᱱᱚᱣᱟ ᱪᱮᱱᱮᱞ, ᱡᱮᱢᱚᱱ ᱡᱟᱣ ᱦᱤᱞᱳᱜ ᱟᱢᱮᱢ ᱧᱟᱢ᱾ ᱟᱫᱚ ᱱᱚᱣᱟ ᱫᱷᱟᱹᱨᱛᱤ ᱛᱟᱲᱟᱢ ᱴᱩᱰᱟᱹᱝ ᱨᱮᱭᱟᱜ ᱡᱟᱦᱟᱸ ᱴᱷᱟᱹᱭ ᱠᱷᱚᱡ ᱜᱮ ᱟᱢ ᱱᱚᱣᱟ ᱵᱷᱤᱰᱤᱭᱳ ᱛᱮᱦᱮᱧᱮᱢ ᱧᱮᱞᱮᱫ ᱠᱟᱱ, ᱟᱢ ᱢᱤᱫᱴᱤᱡ ᱡᱩᱣᱟᱹᱱ ᱚᱵᱚᱥᱛᱷᱟ ᱨᱮ ᱢᱮᱱᱟᱢ, ᱡᱩᱣᱟᱹᱱ ᱵᱚᱭᱦᱟ ᱢᱤᱥᱨᱟ ᱠᱟᱱᱟᱢ, ᱟᱢᱟᱜ ᱡᱩᱣᱟᱹᱱ ᱚᱠᱛᱮ ᱨᱮ ᱱᱤᱛᱚᱜ ᱢᱤᱫᱴᱮᱱ ᱢᱚᱡᱽ ᱥᱴᱟᱭᱤᱞ ᱦᱩᱭᱩᱜ ᱡᱟᱹᱨᱩᱲ ᱠᱟᱱ ᱛᱟᱢᱟ᱾ ᱟᱢ ᱫᱚ ᱱᱚᱣᱟ ᱧᱮᱞ ᱠᱟᱛᱮ ᱤᱥᱥᱚᱨᱟᱜ ᱠᱟᱛᱷᱟ ᱟᱢ ᱯᱟᱲᱦᱟᱣ ᱢᱮ, ᱫᱤᱱᱟᱹᱢ ᱫᱤᱱ ᱤᱥᱥᱚᱨᱟᱜ ᱠᱟᱛᱷᱟ ᱛᱩᱞᱩᱡ ᱡᱚᱲᱟᱣ ᱠᱟᱱ ᱛᱟᱦᱮᱱ ᱢᱮ᱾ ᱡᱩᱫᱤ ᱯᱟᱲᱦᱟᱜ ᱟᱢ ᱵᱟᱢ ᱫᱟᱲᱮᱭᱟᱜ ᱨᱮᱦᱚᱸ, ᱟᱢ ᱢᱤᱫᱴᱮᱱ ᱤᱥᱥᱚᱨᱟᱜ ᱠᱟᱛᱷᱟ ᱱᱚᱝᱠᱟ ᱟᱸᱡᱚᱢ ᱢᱮ ᱟᱨ ᱟᱸᱡᱚᱢ ᱠᱟᱛᱮ ᱟᱢᱟᱜ ᱢᱚᱱ ᱚᱱᱛᱚᱨ ᱨᱮ ᱫᱚᱦᱚᱭ ᱢᱮ᱾ ᱚᱱᱟ ᱤᱭᱟᱹᱛᱮ ᱛᱮᱦᱮᱧ ᱤᱥᱥᱚᱨᱟᱜ ᱵᱚᱱᱫᱚᱵᱚᱥ ᱠᱟᱱᱟ, ᱛᱮᱦᱮᱧ ᱟᱢ ᱥᱟᱢᱟᱝ ᱨᱮ ᱱᱚᱝᱠᱟ ᱨᱚᱲᱚᱜᱚᱜ ᱠᱟᱱ, ᱡᱟᱦᱟᱸᱭ ᱟᱢ ᱥᱟᱢᱟᱝ ᱨᱮᱭ ᱞᱟᱹᱭ ᱫᱟ, ᱱᱚᱣᱟ ᱠᱚ ᱟᱸᱡᱚᱢ ᱠᱟᱛᱮ ᱟᱢᱟᱜ ᱡᱤᱵᱚᱱ ᱨᱮ ᱥᱟᱵ ᱩᱨᱤᱡᱚᱜ ᱢᱮ ᱟᱨ ᱟᱢᱟᱜ ᱡᱤᱵᱚᱱ ᱨᱮᱭᱟᱜ ᱫᱤᱱᱟᱹᱢ ᱫᱤᱱ ᱨᱮᱭᱟᱜ ᱥᱴᱟᱭᱤᱞ ᱟᱹᱰᱤ ᱯᱟᱣᱟᱨᱯᱷᱩᱞ ᱥᱴᱟᱭᱤᱞ ᱦᱩᱭᱩᱜ ᱡᱟᱹᱨᱩᱲ ᱠᱟᱱ᱾ ᱟᱢᱟᱜ ᱥᱴᱟᱭᱤᱞ ᱨᱮ ᱯᱨᱚᱵᱷᱩ ᱡᱤᱥᱩ ᱢᱟᱹᱥᱤ ᱢᱮᱱᱟᱭ ᱠᱷᱟᱡ, ᱟᱢᱟᱜ ᱥᱴᱟᱭᱤᱞ ᱛᱮ ᱡᱩᱫᱤ ᱥᱮᱨᱢᱟ ᱨᱮᱱ ᱵᱟᱵᱟᱣᱟᱜ ᱢᱚᱱᱮ ᱯᱩᱨᱟᱹᱜ ᱠᱟᱱ ᱠᱷᱟᱡ, ᱛᱚᱵᱮ ᱟᱹᱰᱤ ᱯᱟᱣᱟᱨᱯᱷᱩᱞ ᱥᱴᱟᱭᱤᱞ ᱠᱟᱱ ᱛᱟᱢᱟ ᱟᱢᱟᱜ ᱫᱚ, ᱟᱨ ᱟᱢ ᱫᱚ ᱟᱹᱰᱤ ᱢᱚᱡᱽ ᱴᱷᱟᱹᱭ ᱦᱟᱹᱵᱤᱡ ᱮ ᱤᱫᱤ ᱢᱮᱭᱟ᱾ ᱟᱫᱚ ᱟᱢ ᱛᱮᱦᱮᱧ ᱢᱤᱫᱴᱮᱱ ᱢᱚᱱᱮ ᱦᱮᱡ ᱢᱟ, ᱱᱩᱭ ᱵᱚᱭᱦᱟ ᱢᱟ, ᱱᱩᱭ ᱢᱟᱦᱟᱥᱚᱭ ᱢᱟ ᱨᱳᱡᱽ ᱮ ᱞᱟᱹᱭ ᱫᱟ, ᱤᱧ ᱟᱢ ᱛᱩᱞᱩᱡ ᱮᱢ ᱛᱚᱨᱡᱚᱢᱟᱭᱤᱧᱟᱹ, ᱠᱚᱢ ᱜᱮᱭ ᱯᱟᱲᱦᱟᱣ ᱠᱟᱜᱼᱟ ᱱᱩᱭ ᱫᱚ, ᱵᱟᱭᱵᱮᱞ ᱨᱮᱭᱟᱜ ᱠᱟᱛᱷᱟ ᱠᱚᱭ ᱞᱟᱹᱭ ᱫᱟ, ᱠᱚᱢ ᱜᱮᱭ ᱯᱟᱲᱦᱟᱣ ᱠᱟᱜᱼᱟ, ᱵᱟᱭ ᱵᱟᱰᱟᱭᱟ᱾ ᱩᱱᱟᱹᱜ ᱫᱚ ᱱᱚᱝᱠᱟᱱᱟᱜ ᱫᱚ ᱟᱞᱚᱢ ᱛᱚᱨᱡᱚᱢᱟᱭᱟ᱾ ᱱᱚᱝᱠᱟᱱᱟᱜ ᱡᱩᱫᱤᱢ ᱛᱚᱨᱡᱚᱢᱟᱭᱮᱫ ᱠᱟᱱ ᱠᱷᱟᱡ, ᱟᱢᱟᱜ ᱥᱴᱟᱭᱤᱞ ᱫᱚ ᱢᱚᱡᱽ ᱵᱟᱝ ᱦᱩᱭ ᱫᱟᱲᱮᱭᱟᱜᱼᱟ᱾ ᱟᱢ ᱫᱚ ᱥᱮᱨᱢᱟ ᱨᱮᱱ ᱵᱟᱵᱟᱣᱟᱜ ᱢᱚᱱ ᱵᱟᱢ ᱯᱩᱨᱟᱹᱣ ᱫᱟᱲᱮᱭᱟᱜᱼᱟ᱾ ᱟᱢ ᱤᱧᱟᱹᱜ ᱢᱩᱴᱷᱟᱹᱱ ᱟᱨ ᱤᱧᱟᱹᱜ ᱵᱟᱰᱟᱭ ᱛᱮᱢ ᱛᱚᱨᱡᱚᱢᱟᱭ ᱠᱷᱟᱡ, ᱛᱮᱦᱮᱧ ᱟᱢᱟᱜ ᱯᱟᱲᱦᱟᱣ ᱛᱩᱞᱩᱡ, ᱫᱷᱟᱹᱨᱛᱤ ᱛᱟᱲᱟᱢ ᱴᱩᱰᱟᱹᱝ ᱨᱮ ᱟᱢᱟᱜ ᱯᱟᱲᱦᱟᱣ ᱛᱩᱞᱩᱡ ᱡᱩᱫᱤᱢ ᱛᱚᱨᱡᱚᱢᱟᱭ ᱠᱷᱟᱡ ᱱᱚᱣᱟ ᱤᱥᱚᱨᱟᱜ ᱠᱟᱛᱷᱟ, ᱛᱚᱵᱮ ᱛᱮᱦᱮᱧ ᱫᱚ ᱵᱤᱥᱣᱟᱹᱥ ᱨᱮ ᱟᱹᱰᱤᱢ ᱱᱤᱡᱚᱨ ᱜᱮᱭᱟ᱾ ᱟᱫᱚᱧ ᱞᱟᱹᱭ ᱠᱮᱭᱟ, ᱚᱱᱠᱟ ᱡᱩᱫᱤ ᱢᱚᱱᱮᱨᱮ ᱟᱢᱟᱜ ᱵᱟᱹᱰᱟᱹᱭ ᱢᱚᱱᱮ ᱢᱮᱱᱟᱜ ᱠᱷᱟᱡ ᱡᱮ ᱠᱤ ᱱᱩᱭ ᱢᱟᱦᱟᱥᱚᱭ, ᱱᱩᱭ ᱵᱚᱭᱦᱟ ᱫᱚ ᱵᱟᱭᱵᱮᱞ ᱨᱮᱭᱟᱜ ᱜᱮ ᱮᱠᱮᱱᱮ ᱞᱟᱹᱭ ᱫᱟᱲᱮᱭᱟᱜ ᱠᱟᱱᱟ, ᱛᱚᱵᱮ ᱵᱟᱰᱟᱭ ᱠᱟᱜ ᱢᱮ, ᱟᱢ ᱫᱚ ᱫᱷᱟᱹᱨᱛᱤ ᱨᱮᱭᱟᱜ ᱮᱢ ᱯᱟᱲᱦᱟᱣ ᱠᱟᱜᱼᱟ, ᱛᱮᱦᱮᱧ ᱫᱚ ᱤᱥᱚᱨᱟᱜ ᱠᱟᱛᱷᱟ ᱤᱧᱤᱧ ᱯᱟᱲᱦᱟᱣ ᱠᱟᱜᱼᱟ᱾ ᱟᱢ ᱫᱚ ᱫᱷᱟᱹᱨᱛᱤ ᱨᱮᱭᱟᱜ ᱠᱚᱢ ᱧᱮᱞ ᱮᱫᱟ, ᱤᱧ ᱫᱚ ᱤᱥᱚᱨ ᱛᱩᱞᱩᱡ ᱠᱚᱭ ᱡᱚᱝ ᱨᱮ ᱡᱟᱢᱟᱲ ᱠᱟᱛᱮ ᱤᱧ ᱛᱟᱦᱮᱱ ᱠᱟᱱᱟ ᱟᱨ ᱟᱭᱟᱜ ᱟᱛᱢᱟ ᱥᱮᱫ ᱞᱮᱠᱟᱛᱮ ᱛᱮᱦᱮᱧ ᱤᱧᱮ ᱜᱟᱞᱢᱟᱨᱟᱣᱟᱹᱧ ᱠᱟᱱᱟ᱾ ᱱᱚᱣᱟ ᱜᱮ ᱟᱢ ᱟᱨ ᱤᱧ ᱛᱟᱞᱟ ᱨᱮᱫᱚ ᱛᱷᱚᱲᱟ ᱜᱟᱱ ᱰᱤᱯᱷᱟᱨᱮᱱᱥ ᱢᱮᱱᱟᱜᱼᱟ, ᱛᱷᱚᱲᱟ ᱜᱟᱱ ᱵᱷᱮᱜᱟᱨ ᱢᱮᱱᱟᱜᱼᱟ᱾ ᱟᱢ ᱫᱚ ᱫᱷᱟᱹᱨᱛᱤ ᱨᱮᱭᱟᱜ ᱠᱚᱢ ᱧᱮᱞ ᱫᱟᱲᱮᱭᱟᱜ ᱠᱟᱱᱟ, ᱤᱧ ᱫᱚ ᱯᱨᱚᱵᱷᱩ ᱡᱤᱥᱩ ᱢᱟᱹᱥᱤᱣᱟᱜ ᱢᱩᱴᱷᱟᱹᱱᱤᱧ ᱧᱮᱞ ᱫᱟᱲᱮᱭᱟᱜ ᱠᱟᱱᱟ᱾ ᱚᱱᱟ ᱤᱭᱟᱹᱛᱮ ᱫᱩᱞᱟᱹᱲᱤᱭᱟᱹ ᱵᱚᱭᱦᱟ ᱢᱤᱥᱨᱟ, ᱚᱱᱟ ᱵᱟᱹᱰᱟᱹᱭ ᱢᱚᱱ ᱠᱚ ᱫᱮᱭᱟ ᱠᱟᱛᱮ ᱟᱢᱤᱧ ᱱᱮᱦᱚᱨᱟᱢ ᱠᱟᱱᱟ, ᱛᱮᱦᱮᱧ ᱥᱮᱨᱢᱟ ᱨᱮᱱ ᱵᱟᱵᱟᱣᱟᱜ ᱢᱚᱱᱮ ᱯᱩᱨᱟᱹᱣ ᱞᱟᱹᱜᱤᱫ ᱠᱩᱨᱩᱢᱩᱴᱩᱭ ᱢᱮ᱾ ᱱᱚᱝᱠᱟ ᱟᱢᱟᱜ ᱥᱴᱟᱭᱤᱞ ᱦᱩᱭᱩᱜ ᱡᱟᱹᱨᱩᱲ ᱠᱟᱱᱟ᱾ ᱛᱚᱵᱮ ᱧᱮᱞ ᱢᱮ, ᱟᱢᱟᱜ ᱡᱤᱭᱚᱱ ᱨᱮ ᱟᱹᱰᱤ ᱩᱥᱟᱹᱨᱟ ᱜᱮ ᱢᱤᱫᱴᱮᱱ ᱵᱚᱫᱚᱞ ᱦᱤᱡᱩᱜᱼᱟ᱾ ᱟᱢ ᱡᱟᱦᱟᱱ ᱴᱷᱟᱹᱭ, ᱡᱟᱦᱟᱱ ᱟᱛᱳ ᱠᱷᱚᱡ ᱜᱮ, ᱡᱟᱦᱟᱱ ᱡᱟᱭᱜᱟ ᱠᱷᱚᱡ ᱜᱮ ᱟᱢᱟᱜ ᱢᱳᱵᱟᱭᱤᱞ ᱠᱷᱚᱡ ᱱᱚᱣᱟ ᱵᱷᱤᱰᱤᱭᱳ ᱟᱢᱮᱢ ᱧᱮᱞ ᱫᱟ, ᱢᱟ ᱤᱥᱚᱨᱟᱜ ᱠᱟᱛᱷᱟ ᱯᱟᱲᱦᱟᱣ ᱢᱮ ᱟᱨ ᱟᱢᱟᱜ ᱡᱤᱭᱚᱱ ᱨᱮ ᱧᱮᱞᱟᱢ ᱟᱹᱰᱤ ᱩᱥᱟᱹᱨᱟ ᱟᱢᱟᱜ ᱡᱤᱭᱚᱱ ᱨᱮ ᱢᱟᱨᱟᱝ ᱦᱟᱦᱟᱲᱟ ᱠᱟᱹᱢᱤ ᱩᱫᱩᱜᱟ᱾ ᱟᱨ ᱯᱟᱥᱮᱡ ᱟᱵᱮᱱ ᱡᱩᱨᱤᱯᱟᱹᱨᱤ ᱨᱮ ᱮᱯᱮᱨ ᱦᱮᱸᱰᱮᱡ ᱢᱮᱱᱟᱜ, ᱯᱟᱥᱮᱡ ᱵᱚᱭᱦᱟ ᱵᱚᱭᱦᱟ ᱨᱮ ᱟᱵᱮᱱ ᱮᱯᱮᱨ ᱦᱮᱸᱰᱮᱡ ᱢᱮᱱᱟᱜ, ᱯᱟᱥᱮᱡ ᱜᱷᱟᱨᱚᱸᱡᱽ ᱛᱮᱦᱮᱧ ᱟᱢ ᱵᱟᱢ ᱪᱟᱞᱟᱣ ᱫᱟᱲᱮᱭᱟᱜ ᱠᱟᱱᱟ᱾ ᱟᱢ ᱢᱤᱫᱴᱮᱱ ᱢᱟᱹᱭᱡᱤᱣ ᱡᱤᱭᱚᱱ ᱠᱟᱱ ᱛᱟᱢᱟ, ᱟᱹᱰᱤ ᱟᱭᱢᱟ ᱡᱤᱢᱢᱟᱹ ᱟᱢ ᱨᱮ ᱢᱮᱱᱟᱢᱟ, ᱟᱭᱢᱟ ᱵᱷᱟᱵᱽᱱᱟ ᱪᱤᱱᱛᱟᱹ ᱛᱮᱦᱮᱧ ᱢᱮᱱᱟᱜᱼᱟ᱾ ᱟᱰᱮ ᱯᱟᱥᱮ ᱨᱮᱱ ᱠᱚ ᱟᱢ ᱩᱯᱟᱹᱨ ᱛᱮᱠᱚ ᱥᱟᱱᱛᱷᱟᱣᱮᱫ ᱢᱮ ᱠᱟᱱᱟ᱾ ᱱᱚᱝᱠᱟᱱᱟᱜ ᱚᱵᱚᱥᱛᱷᱟ ᱨᱮ ᱟᱢ ᱛᱮᱦᱮᱧ ᱢᱮᱱᱟᱢᱟ, ᱟᱢ ᱡᱚᱢ ᱧᱩ ᱞᱟᱹᱜᱤᱫ ᱡᱟᱣᱜᱮᱢ ᱪᱤᱱᱛᱟᱹᱜ ᱠᱟᱱᱟ᱾ ᱛᱚᱵᱮ ᱢᱟ ᱤᱥᱚᱨᱟᱜ ᱠᱟᱛᱷᱟ ᱠᱚ ᱛᱩᱞᱩᱡ ᱡᱚᱲᱟᱣ ᱛᱟᱦᱮᱱ ᱢᱮ᱾ ᱟᱢᱟᱜ ᱡᱤᱭᱚᱱ ᱨᱮ ᱟᱹᱰᱤ ᱩᱥᱟᱹᱨᱟ ᱤᱥᱚᱨ ᱫᱚᱭ ᱠᱟᱹᱢᱤᱭᱟ᱾ ᱡᱟᱣᱜᱮ ᱱᱚᱣᱟ ᱟᱞᱯᱷᱟ ᱟᱨ ᱳᱢᱮᱜᱟ ᱥᱚᱢᱵᱟᱫ ᱟᱢᱮ ᱢᱮᱛᱟᱢ ᱠᱟᱱᱟ, ᱤᱥᱚᱨᱟᱜ ᱠᱟᱛᱷᱟ ᱟᱸᱡᱚᱢ ᱢᱮ ᱟᱨ ᱠᱚᱭᱡᱚᱝ ᱨᱮ ᱡᱟᱢᱟᱲ ᱛᱟᱦᱮᱱ ᱢᱮ᱾ ᱡᱟᱦᱟᱸᱭ ᱢᱟᱱᱣᱟ ᱨᱮ ᱵᱟᱝ ᱵᱤᱥᱣᱟᱹᱥᱚᱜ ᱦᱩᱭᱩᱜᱼᱟ, ᱤᱥᱚᱨᱟᱜ ᱠᱟᱛᱷᱟ ᱨᱮ ᱵᱤᱥᱣᱟᱹᱥ ᱠᱟᱛᱮ ᱱᱚᱣᱟ ᱫᱷᱟᱹᱨᱛᱤ ᱛᱟᱲᱟᱢ ᱦᱩᱭᱩᱜᱼᱟ᱾ ᱧᱮᱞ ᱢᱮ, ᱟᱢᱮᱢ ᱵᱚᱫᱚᱞᱚᱜᱼᱟ᱾ ᱯᱨᱚᱵᱷᱩ ᱡᱤᱥᱩ ᱢᱟᱹᱥᱤ ᱟᱹᱰᱤ ᱩᱥᱟᱹᱨᱟ ᱜᱮ ᱟᱢᱟᱜ ᱡᱤᱭᱚᱱ ᱨᱮᱭ ᱠᱟᱹᱢᱤᱭᱟ᱾ ᱟᱫᱚ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫ ᱛᱟᱵᱚᱱᱟ᱾ ᱧᱟᱯᱟᱢ ᱟᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱥᱩᱞᱩᱠ ᱛᱮ ᱛᱟᱦᱮᱱ ᱯᱮ, ᱤᱥᱥᱚᱨᱟᱜ ᱠᱟᱛᱷᱟ ᱯᱟᱲᱦᱟᱣ ᱠᱟᱛᱮ ᱠᱚᱭ ᱡᱚᱝ ᱨᱮ ᱡᱟᱢᱟᱲ ᱟᱠᱟᱱ ᱛᱟᱦᱮᱱ ᱯᱮ᱾ ᱱᱚᱣᱟ ᱜᱮ ᱟᱥ ᱠᱟᱛᱮ ᱡᱮ ᱟᱵᱚᱨᱮᱱ ᱯᱨᱚᱵᱷᱩ ᱡᱤᱥᱩ ᱢᱟᱹᱥᱤ ᱦᱚᱭ ᱨᱤᱢᱤᱞ ᱨᱮ ᱟᱹᱰᱤ ᱩᱥᱟᱹᱨᱟ ᱜᱮ ᱟᱵᱚ ᱤᱫᱤ ᱞᱟᱹᱜᱤᱫ ᱮ ᱦᱤᱡᱩᱜᱼᱟ᱾ ᱢᱟ ᱟᱯᱮ ᱡᱚᱛᱚ ᱠᱚ ᱟᱹᱰᱤ ᱨᱟᱹᱥᱠᱟᱹ ᱥᱟᱞᱟᱜ ᱟᱨᱦᱚᱸ ᱡᱤᱥᱩ ᱢᱟᱨᱟᱝ᱾ ᱢᱟᱹᱥᱤ ᱨᱮ ᱫᱩᱞᱟᱹᱲᱤᱭᱟᱹ ᱵᱚᱭᱦᱟ ᱢᱤᱥᱨᱟ, ᱢᱩᱪᱟᱹᱫ ᱦᱟᱹᱵᱤᱡ ᱛᱮᱦᱮᱧᱟᱜ ᱵᱷᱤᱰᱤᱭᱳᱢ ᱧᱮᱞ ᱠᱟᱜ ᱞᱟᱹᱜᱤᱫ ᱟᱹᱰᱤ ᱟᱹᱰᱤ ᱥᱟᱨᱦᱟᱣ᱾ ᱛᱮᱦᱮᱧᱟᱜ ᱵᱷᱤᱰᱤᱭᱳ ᱦᱚᱛᱮᱛᱮ ᱤᱥᱥᱚᱨ ᱪᱮᱫ ᱮ ᱜᱟᱞᱢᱟᱨᱟᱣ ᱠᱟᱜᱼᱟ ᱟᱢ ᱛᱩᱞᱩᱡ, ᱢᱟ ᱠᱚᱢᱮᱱᱴ ᱵᱚᱠᱥ ᱨᱮ ᱚᱞ ᱢᱮ ᱟᱨ ᱞᱟᱭᱤᱠ ᱢᱮ ᱟᱨ ᱜᱟᱛᱮ ᱯᱮᱲᱟ ᱠᱚ ᱴᱷᱮᱡ ᱥᱮᱭᱟᱨ ᱢᱮ ᱟᱨ ᱵᱟᱢ ᱥᱟᱵᱥᱠᱨᱟᱭᱤᱵ ᱠᱟᱜᱼᱟ, ᱡᱟᱹᱨᱩᱲ ᱛᱮᱜᱮ ᱥᱟᱵᱥᱠᱨᱟᱭᱤᱵ ᱢᱮ᱾ ᱛᱚᱵᱮ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ, ᱚᱠᱟ ᱫᱚ ᱥᱟᱯᱲᱟᱣ ᱴᱷᱤᱠ ᱟᱠᱟᱱ᱾ ᱟᱯᱮ ᱡᱚᱛᱚ ᱠᱚ ᱡᱤᱥᱩ ᱢᱟᱨᱟᱝ᱾